ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱱᱤᱛ ᱫᱚ ᱟᱸᱡᱚᱢ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧᱟᱠᱚ ᱨᱟᱢ ᱠᱤᱥᱠᱩ ᱟᱨ ᱥᱟᱶᱛᱮᱱ ᱠᱚ᱾ ᱥᱮᱨᱮᱧᱟᱭ ᱞᱚᱠᱠᱷᱚᱱ ᱢᱟᱱᱰᱤ᱾ ᱟᱸᱡᱚᱢᱟᱯᱮ ᱯᱚᱭᱨᱟᱱᱤ ᱥᱚᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱛᱷᱩᱛᱤ, ᱠᱤᱜ ᱨᱤᱧ ᱦᱚᱲ ᱠᱚᱣᱟᱜ ᱟᱹᱭᱫᱟᱹᱨ ᱵᱟᱵᱚᱫ ᱛᱮ ᱛᱷᱩᱛᱤᱭᱟ ᱥᱟᱜᱚᱨ ᱠᱩᱢᱟᱨ ᱦᱟᱸᱥᱫᱟ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱠᱷᱚᱱ ᱟᱭ ᱩᱢᱟᱹᱱ 18,680 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱠᱮᱫᱼᱟ᱾ ᱛᱮᱦᱮᱧ ᱢᱤᱫ ᱥᱟᱱᱛᱟᱲ ᱥᱟᱥᱚᱱ ᱛᱟᱹᱨᱤ ᱫᱩᱯᱲᱩᱵ ᱨᱮ ᱩᱱᱤ ᱫᱚ ᱠᱷᱚᱲᱚᱜᱽᱯᱩᱨ ᱢᱚᱨᱮᱜᱟᱸᱣ ᱮᱠᱥᱯᱨᱮᱥ ᱳᱭᱮ ᱫᱚ ᱯᱚᱪᱷᱤᱢ ᱵᱟᱝᱞᱟ ᱯᱚᱱᱚᱛ ᱨᱮ ᱟᱭᱢᱟ ᱴᱚᱴᱷᱟ ᱨᱮ ᱠᱟᱹᱣᱰᱤ ᱟᱹᱨᱤ ᱩᱛᱱᱟᱹᱣ ᱟᱨᱦᱚᱸᱭ ᱵᱟᱲᱦᱟᱣᱟ ᱢᱮᱱᱛᱮ ᱞᱟᱹᱭ ᱠᱮᱫᱼᱟ᱾ ᱛᱮᱦᱮᱧᱟᱜ ᱥᱟᱯᱲᱟᱣ ᱟᱠᱷᱲᱟ ᱠᱷᱚᱱ ᱜᱮ ᱢᱟᱱᱚᱛᱟᱱ ᱢᱳᱫᱤ ᱫᱚ 16,990 ᱠᱳᱴᱤ ᱴᱟᱠᱟ ᱠᱷᱚᱨᱚᱪ ᱨᱮᱭᱟᱜ 420 ᱠᱤᱞᱳᱢᱤᱴᱟᱨ ᱡᱮᱞᱮᱧ ᱟᱭᱢᱟ ᱡᱟᱹᱛᱤᱭᱟᱹᱨᱤ ᱥᱚᱲᱚᱠ ᱯᱟᱱᱛᱷᱟ ᱨᱮᱭᱟᱜ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱠᱮᱫᱼᱟ᱾ ᱚᱱᱟ ᱠᱚ ᱢᱩᱫᱽᱨᱮ ᱡᱷᱟᱲᱠᱷᱚᱸᱰ ᱨᱮᱭᱟᱜ 19 ᱱᱚᱢᱵᱚᱨ ᱟᱨ ᱯᱚᱪᱷᱤᱢ ᱵᱟᱝᱞᱟ ᱨᱮᱭᱟᱜ 114 ᱱᱚᱢᱵᱚᱨ ᱡᱟᱹᱛᱤᱭᱟᱹᱨᱤ ᱥᱚᱲᱚᱠ ᱦᱚᱸ ᱢᱮᱱᱟᱜᱼᱟ᱾ ᱠᱷᱚᱲᱚᱜᱽᱯᱩᱨ ᱢᱚᱨᱜᱟᱸᱣ ᱠᱟᱹᱣᱰᱤᱟᱹᱨᱤ ᱠᱚᱨᱤᱰᱚᱨ ᱫᱚ 231 ᱠᱤᱞᱳᱢᱤᱴᱟᱨ ᱡᱮᱞᱮᱧ ᱯᱩᱱᱭᱟᱹ ᱞᱮᱱ ᱯᱟᱱᱛᱷᱟ ᱨᱮ ᱢᱚᱬᱮ ᱜᱚᱴᱟᱝ ᱯᱮᱠᱮᱡᱽ ᱨᱮᱭᱟᱜ ᱦᱚᱸ ᱩᱱᱤ ᱫᱚᱭ ᱩᱰᱟᱹᱣ ᱥᱟᱹᱜᱩᱱ ᱟᱠᱟᱫᱼᱟ᱾ ᱚᱱᱟ ᱠᱚᱨᱤᱰᱚᱨ ᱫᱚ ᱯᱚᱪᱷᱤᱢ ᱢᱮᱫᱤᱱᱯᱩᱨ, ᱵᱟᱸᱠᱩᱲᱟ, ᱦᱩᱜᱽᱞᱤ, ᱯᱩᱨᱩᱵ ᱵᱚᱨᱫᱷᱚᱢᱟᱱ, ᱵᱤᱨᱵᱷᱩᱢ ᱟᱨ ᱢᱩᱨᱥᱤᱫᱟᱵᱟᱫᱽ ᱡᱤᱞᱟᱹ ᱪᱮᱛᱟᱱ ᱛᱮ ᱪᱟᱞᱟᱜᱼᱟ᱾ ᱯᱩᱨᱩᱞᱤᱭᱟ ᱠᱷᱚᱱ ᱟᱱᱚᱱᱫ ᱵᱤᱦᱟᱨ ᱴᱟᱨᱢᱤᱱᱟᱞ ᱫᱷᱟᱹᱵᱤᱡ ᱱᱟᱣᱟ ᱮᱠᱥᱯᱨᱮᱥ ᱴᱨᱮᱱ ᱯᱚᱨᱤᱥᱮᱵᱟ ᱪᱟᱪᱟᱞᱟᱣ ᱨᱮᱭᱟᱜ ᱦᱚᱸ ᱛᱮᱦᱮᱧ ᱫᱚ ᱮᱛᱚᱦᱚᱵ ᱥᱟᱹᱜᱩᱱ ᱟᱠᱟᱱᱟ᱾ ᱚᱱᱟ ᱠᱷᱟᱹᱛᱤᱨ ᱯᱚᱪᱷᱤᱢ ᱵᱟᱝᱞᱟ ᱥᱟᱶ ᱥᱟᱶᱛᱮ ᱡᱷᱟᱲᱠᱷᱚᱸᱰ, ᱵᱤᱦᱟᱨ, ᱩᱛᱛᱚᱨ ᱯᱨᱚᱫᱮᱥ ᱟᱨ ᱫᱤᱞᱞᱤ ᱥᱟᱞᱟᱜ ᱡᱳᱜᱟᱡᱳᱜᱽ ᱫᱚ ᱟᱨᱦᱚᱸ ᱥᱚᱞᱦᱮᱜᱼᱟ᱾ ᱢᱟᱱᱚᱛᱟᱱ ᱢᱳᱫᱤ ᱫᱚ ᱛᱮᱦᱮᱧ ᱚᱢᱨᱤᱛ ᱥᱴᱮᱥᱚᱱ ᱯᱟᱱᱛᱷᱟ ᱨᱮ ᱱᱟᱣᱟ ᱛᱮᱭᱟᱨᱮᱱ ᱛᱩᱨᱩᱭ ᱜᱚᱴᱟᱝ ᱨᱮᱞ ᱥᱴᱮᱥᱚᱱ ᱠᱚ ᱨᱮᱭᱟᱜ ᱦᱚᱸᱭ ᱩᱰᱟᱹᱣ ᱥᱟᱹᱜᱩᱱ ᱟᱠᱟᱫᱼᱟ᱾ ᱵᱚᱱᱫᱚᱨ ᱟᱨ ᱫᱟᱜ ᱰᱟᱦᱟᱨ ᱨᱮᱭᱟᱜ ᱯᱚᱨᱤᱠᱟᱴᱷᱟᱢᱳ ᱩᱛᱱᱟᱹᱣ ᱨᱮᱦᱚᱸ ᱟᱭᱢᱟ ᱯᱟᱱᱛᱷᱟ ᱮᱛᱚᱦᱚᱵ ᱥᱟᱹᱜᱩᱱ ᱦᱩᱭ ᱟᱠᱟᱱᱟ᱾ ᱦᱚᱞᱫᱤᱭᱟ ᱰᱚᱠ ᱠᱚᱢᱯᱞᱮᱠᱥ ᱨᱮᱭᱟᱜ 2 ᱱᱚᱢᱵᱚᱨ ᱵᱟᱨᱛᱷ ᱟᱨ 5 ᱱᱚᱢᱵᱚᱨ ᱵᱟᱨᱛᱷ, ᱠᱳᱞᱠᱟᱛᱟ ᱰᱚᱠ ᱥᱤᱥᱴᱮᱢ ᱨᱮᱭᱟᱜ ᱵᱟᱥᱠᱤᱭᱩᱞ ᱵᱨᱤᱡᱽ ᱟᱹᱨᱩ ᱯᱷᱮᱨᱟᱣ, ᱠᱷᱤᱫᱤᱨᱯᱩᱨ ᱰᱚᱠ ᱨᱮᱭᱟᱜ ᱭᱟᱨᱰ ᱩᱛᱱᱟᱹᱣ, ᱰᱨᱮᱱᱮᱡᱽ ᱵᱮᱵᱚᱥᱛᱷᱟ ᱩᱛᱱᱟᱹᱣ, ᱦᱟᱣᱲᱟ ᱵᱨᱤᱡᱽ ᱠᱷᱚᱱ ᱱᱤᱢᱛᱚᱞᱟ ᱜᱷᱟᱴ ᱫᱷᱟᱹᱵᱤᱡ ᱱᱟᱹᱭ ᱠᱟᱛᱟ ᱨᱟᱹᱠᱷᱤ ᱡᱚᱜᱟᱣ, ᱥᱟᱸᱜᱷᱟᱨᱤᱭᱟᱹ ᱠᱚ ᱞᱟᱹᱜᱤᱫ ᱛᱮ ᱱᱟᱣᱟ ᱴᱟᱨᱢᱤᱱᱟᱞ ᱵᱷᱚᱵᱚᱱ ᱵᱮᱱᱟᱣ ᱜᱷᱟᱞᱚ ᱟᱭᱢᱟ ᱵᱚᱱᱫᱚᱨ ᱯᱟᱱᱛᱷᱟ ᱠᱚ ᱨᱮᱭᱟᱜ ᱵᱩᱱᱤᱭᱟᱹᱫ ᱫᱷᱤᱨᱤ ᱦᱚᱸ ᱵᱤᱫ ᱥᱟᱹᱜᱩᱱ ᱟᱠᱟᱱᱟ᱾ ᱥᱟᱯᱲᱟᱣ ᱟᱠᱷᱲᱟ ᱨᱮ ᱯᱚᱪᱷᱤᱢ ᱵᱟᱝᱞᱟ ᱯᱚᱱᱚᱛ ᱨᱤᱱᱤᱡ ᱱᱟᱣᱟ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ, ᱠᱮᱱᱫᱨᱤᱭᱚ ᱥᱮᱪᱮᱫ ᱰᱤᱯᱟᱨᱴ ᱥᱚᱦᱚᱫ ᱢᱚᱱᱛᱨᱤ ᱢᱟᱱᱚᱛᱟᱱ ᱥᱩᱠᱟᱱᱛᱚ ᱢᱚᱡᱩᱢᱫᱟᱨ, ᱡᱟᱦᱟᱡᱽ ᱰᱤᱯᱟᱨᱴ ᱥᱚᱦᱚᱫ ᱢᱚᱱᱛᱨᱤ ᱢᱟᱱᱚᱛᱟᱱ ᱥᱟᱱᱛᱚᱱᱩ ᱴᱷᱟᱠᱩᱨ, ᱯᱚᱱᱚᱛ ᱨᱤᱱᱤᱡ ᱵᱤᱨᱳᱫᱷᱤ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ, ᱯᱚᱱᱚᱛ ᱵᱤᱡᱮᱯᱤ ᱯᱟᱨᱥᱮᱛ ᱢᱟᱱᱚᱛᱟᱱ ᱥᱚᱢᱤᱠ ᱵᱷᱚᱴᱴᱟᱪᱟᱨᱡᱚ ᱮᱢᱟᱱ ᱥᱮᱴᱮᱨ ᱠᱚ ᱛᱟᱦᱮᱸ ᱠᱟᱱᱟ᱾ ᱥᱟᱥᱚᱱ ᱛᱟᱹᱨᱤ ᱫᱩᱯᱲᱩᱵ ᱢᱩᱪᱟᱹᱫ ᱛᱟᱭᱚᱢ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱯᱚᱨᱤᱵᱚᱨᱛᱚᱱ ᱥᱚᱝᱠᱚᱞᱯᱚ ᱡᱟᱛᱨᱟ ᱧᱩᱢᱟᱱ ᱥᱚᱵᱷᱟ ᱨᱮ ᱥᱮᱞᱮᱫ ᱠᱟᱛᱮ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ ᱛᱨᱤᱱᱚᱢᱩᱞ ᱠᱚᱝᱜᱨᱮᱥ ᱵᱚᱫᱚᱞ ᱫᱚ ᱱᱤᱦᱟᱹᱛ ᱜᱮ ᱞᱟᱹᱠᱛᱤ ᱠᱟᱱᱟ ᱢᱮᱱᱛᱮ ᱞᱟᱹᱭ ᱠᱮᱫᱼᱟ᱾ ᱛᱮᱦᱮᱧ ᱵᱨᱤᱜᱮᱰ ᱯᱮᱨᱮᱰ ᱜᱨᱟᱣᱩᱱᱰ ᱨᱮ ᱥᱟᱯᱲᱟᱣ ᱞᱮᱱ ᱟᱠᱷᱲᱟ ᱠᱷᱚᱱ ᱢᱟᱱᱚᱛᱟᱱ ᱢᱳᱫᱤ ᱫᱚ ᱟᱡᱟᱜ ᱞᱮᱠᱪᱟᱨ ᱨᱮ ᱛᱨᱤᱱᱚᱢᱩᱞ ᱠᱚᱝᱜᱨᱮᱥ ᱥᱚᱨᱠᱟᱨ ᱟᱹᱰᱤ ᱟᱸᱴᱮ ᱥᱚᱜ ᱥᱮᱴᱮᱡ ᱠᱮᱫᱮᱭᱟ᱾ ᱟᱡᱟᱜ ᱞᱮᱠᱪᱟᱨ ᱨᱮ ᱢᱟᱱᱚᱛᱟᱱ ᱢᱳᱫᱤ ᱫᱚ ᱢᱟᱪᱮᱛ ᱢᱟᱪᱮᱛᱟᱹᱱᱤ ᱵᱟᱦᱟᱞᱤ ᱨᱮᱭᱟᱜ ᱠᱮᱞᱮᱝᱠᱟᱨᱤ ᱠᱷᱚᱱ ᱮᱦᱚᱵ ᱠᱟᱛᱮ ᱟᱵᱟᱥ ᱡᱳᱡᱚᱱᱟ ᱟᱨ ᱨᱮᱥᱚᱱ ᱠᱮᱞᱮᱝᱠᱟᱨᱤ ᱨᱮᱭᱟᱜ ᱠᱟᱛᱷᱟ ᱦᱚᱸᱭ ᱥᱟᱵ ᱨᱟᱠᱟᱵ ᱟᱠᱟᱫᱼᱟ᱾ ᱦᱟᱞᱮ ᱜᱮ ᱯᱚᱪᱷᱤᱢ ᱵᱟᱝᱞᱟ ᱯᱚᱱᱚᱛ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱚᱯᱚᱢᱟᱱ ᱫᱚ ᱫᱤᱥᱚᱢ ᱨᱤᱱ ᱥᱟᱱᱟᱢ ᱥᱟᱱᱛᱟᱲ ᱢᱟᱹᱱᱢᱤ ᱠᱚ ᱥᱟᱶᱛᱮ ᱥᱟᱱᱟᱢ ᱛᱤᱨᱞᱟᱹ ᱠᱚ ᱚᱯᱚᱢᱟᱱ ᱠᱟᱱᱟ ᱢᱮᱱᱛᱮ ᱦᱚᱸ ᱢᱟᱱᱚᱛᱟᱱ ᱢᱳᱫᱤ ᱫᱚᱭ ᱞᱟᱹᱭ ᱛᱚᱨᱟ ᱟᱠᱟᱫᱼᱟ᱾ ᱢᱟᱱᱚᱛᱟᱱ ᱢᱳᱫᱤ ᱫᱚ ᱦᱚᱞᱟᱱᱚᱜ ᱜᱮ ᱚᱥᱚᱢ ᱯᱚᱱᱚᱛ ᱨᱮᱭᱟᱜ ᱜᱩᱣᱟᱦᱟᱴᱤ ᱨᱮ ᱥᱟᱯᱲᱟᱣ ᱞᱮᱱ ᱢᱤᱫ ᱟᱠᱷᱲᱟ ᱨᱮ ᱯᱤᱮᱢ ᱠᱤᱥᱟᱱ ᱱᱤᱫᱷᱤ ᱯᱟᱱᱛᱷᱟ ᱨᱮ 9 ᱠᱳᱴᱤ 32 ᱞᱟᱠᱷ ᱪᱟᱹᱥᱤ ᱦᱚᱲ ᱠᱚ 22 ᱟᱱ ᱠᱤᱥᱛᱤ ᱴᱟᱠᱟᱭ ᱮᱢ ᱪᱟᱞᱟᱫ ᱠᱚᱣᱟ᱾ ᱩᱱᱤ ᱫᱚ ᱚᱭᱮᱞ ᱤᱱᱰᱤᱭᱟ ᱞᱤᱢᱤᱴᱮᱰ ᱟᱜ ᱱᱩᱢᱟᱞᱤᱜᱚᱲ ᱥᱤᱞᱤᱜᱩᱲᱤ ᱯᱨᱚᱰᱟᱠᱴ ᱯᱟᱭᱤᱯᱞᱟᱭᱤᱱ ᱦᱚᱸᱭ ᱩᱰᱟᱹᱣ ᱥᱟᱹᱜᱩᱱ ᱟᱠᱟᱫᱼᱟ᱾ ᱚᱱᱟ ᱢᱟᱲᱟᱝ ᱨᱮ ᱩᱱᱤ ᱫᱚ ᱜᱩᱣᱟᱦᱟᱴᱤ ᱱᱤᱭᱩ ᱡᱚᱞᱯᱟᱭᱜᱩᱲᱤ ᱮᱠᱥᱯᱨᱮᱥ, ᱠᱟᱢᱟᱠᱠᱷᱟ ᱪᱟᱨᱩᱞᱟᱯᱚᱞᱞᱤ ᱚᱢᱨᱤᱛ ᱵᱷᱟᱨᱚᱛ ᱮᱠᱥᱯᱨᱮᱥ ᱟᱨ ᱱᱟᱨᱟᱝᱜᱤ ᱟᱜᱚᱨᱛᱚᱞᱟ ᱮᱠᱥᱯᱨᱮᱥ ᱴᱨᱮᱱ ᱠᱚ ᱨᱮᱭᱟᱜ ᱪᱟᱪᱟᱞᱟᱣ ᱮ ᱮᱛᱚᱦᱚᱵ ᱥᱟᱹᱜᱩᱱ ᱟᱠᱟᱫᱼᱟ᱾ ᱱᱮᱥᱚᱱᱟᱞ ᱴᱮᱥᱴᱤᱝ ᱮᱡᱮᱱᱥᱤ, ᱮᱱᱴᱤᱮ, ᱫᱚ ᱯᱳᱥᱴ ᱜᱨᱮᱡᱩᱭᱮᱴ ᱛᱷᱚᱠ ᱨᱮ ᱚᱞᱚᱜ ᱯᱟᱲᱦᱟᱣ ᱞᱟᱹᱜᱤᱫ ᱡᱟᱦᱟᱸᱭ ᱯᱟᱹᱴᱷᱩᱣᱟᱹ ᱠᱚ ᱤᱭᱩᱱᱤᱵᱷᱟᱨᱥᱤᱴᱤ ᱮᱱᱴᱨᱟᱱᱥ ᱮᱠᱡᱟᱢ 2026 ᱨᱮᱠᱚ ᱫᱩᱲᱩᱵ ᱟᱠᱟᱱᱟ, ᱩᱱᱠᱩ ᱞᱟᱹᱜᱤᱫ ᱛᱮ ᱮᱰᱵᱷᱟᱱᱥ ᱮᱠᱡᱟᱢᱤᱱᱮᱥᱚᱱ ᱥᱤᱴᱤ ᱤᱱᱴᱤᱢᱮᱥᱚᱱ ᱥᱞᱤᱯ ᱮᱢ ᱨᱮᱭᱟᱜ ᱠᱚ ᱵᱮᱵᱚᱥᱛᱟ ᱠᱮᱫᱼᱟ᱾ ᱡᱟᱦᱟᱸᱭ ᱨᱟᱹᱥᱤᱭᱟᱹ ᱠᱚ 16, 17, 18, 19, 20 ᱟᱨ 27 ᱢᱟᱨᱪ ᱦᱤᱞᱳᱜ ᱵᱤᱱᱤᱰ ᱨᱮᱠᱚ ᱫᱩᱲᱩᱵᱼᱟ, ᱩᱱᱠᱩ ᱫᱚ ᱟᱠᱚᱣᱟᱜ ᱧᱩᱛᱩᱢ ᱧᱮᱞ ᱠᱟᱛᱮ ᱥᱚᱦᱚᱨ ᱵᱟᱡᱟᱨ ᱟᱨ ᱵᱤᱱᱤᱰ ᱮᱢ ᱨᱮᱭᱟᱜ ᱥᱮᱱᱴᱟᱨ ᱚᱞ ᱢᱮᱱᱟᱜ ᱥᱞᱤᱯ ᱫᱚ ᱮᱱᱴᱤᱮ ᱳᱭᱮᱵᱥᱟᱭᱤᱴ ᱠᱷᱚᱱ ᱟᱠᱚᱣᱟᱜ ᱞᱚᱜᱤᱱ ᱟᱭᱰᱤ ᱵᱮᱵᱚᱦᱟᱨ ᱠᱟᱛᱮ ᱠᱚ ᱰᱟᱣᱩᱱᱞᱳᱰ ᱫᱟᱲᱮᱭᱟᱜᱼᱟ᱾ ᱮᱱᱴᱤᱮ ᱯᱟᱦᱴᱟ ᱠᱷᱚᱱ ᱞᱟᱹᱭ ᱟᱠᱟᱱᱟ ᱡᱮ ᱚᱱᱟ ᱥᱞᱤᱯ ᱫᱟᱨᱟᱭ ᱛᱮ ᱵᱤᱱᱤᱰ ᱨᱟᱹᱥᱤᱭᱟᱹ ᱠᱚᱫᱚ ᱚᱠᱟ ᱥᱚᱦᱚᱨ ᱨᱮ ᱥᱮᱱᱴᱟᱨ ᱯᱟᱲᱟᱣ ᱟᱠᱟᱱ ᱛᱟᱠᱚᱣᱟ ᱚᱱᱟ ᱠᱚ ᱵᱟᱲᱟᱭ ᱫᱟᱲᱮᱭᱟᱜᱼᱟ᱾ ᱛᱚᱵᱮ ᱚᱱᱟ ᱥᱞᱤᱯ ᱫᱚ ᱮᱰᱢᱤᱴ ᱠᱟᱨᱰ ᱫᱚ ᱵᱟᱝ ᱠᱟᱱᱟ᱾ ᱮᱰᱢᱤᱴ ᱠᱟᱨᱰ ᱫᱚ ᱛᱟᱭᱚᱢ ᱛᱮ ᱧᱟᱢᱚᱜᱼᱟ᱾ ᱡᱟᱦᱟᱸ ᱞᱮᱠᱟᱱᱟᱜ ᱠᱷᱚᱡᱽ ᱛᱚᱞᱟᱥ ᱞᱟᱹᱜᱤᱫ ᱛᱮ ᱵᱤᱱᱤᱰ ᱨᱟᱹᱥᱤᱭᱟᱹ ᱠᱚᱫᱚ helpdeskcuetpg@nta.ac.in ᱨᱮ ᱢᱮᱞ ᱠᱟᱛᱮ ᱟᱨ ᱵᱟᱝᱠᱷᱟᱱ 011-4075900 ᱦᱮᱞᱯ ᱱᱚᱢᱵᱚᱨ ᱨᱮᱠᱚ ᱯᱷᱳᱱ ᱫᱟᱲᱮᱭᱟᱜᱼᱟ᱾ ᱜᱟᱯᱟ ᱥᱮᱛᱟᱜ 6 ᱴᱟᱲᱟᱝ ᱠᱷᱚᱱ ᱥᱤᱸᱜᱟᱹᱲ 6 ᱴᱟᱲᱟᱝ ᱫᱷᱟᱹᱵᱤᱡ ᱠᱳᱞᱠᱟᱛᱟ ᱦᱟᱣᱲᱟ ᱡᱚᱯᱚᱲᱟᱣᱟᱱ ᱫᱚᱥᱟᱨ ᱦᱩᱜᱽᱞᱤ ᱥᱮᱛᱩ ᱫᱚ ᱵᱚᱱᱫᱚ ᱛᱟᱦᱮᱱᱟ ᱢᱮᱱᱛᱮ ᱠᱳᱞᱠᱟᱛᱟ ᱯᱩᱞᱤᱥ ᱯᱟᱦᱴᱟ ᱠᱷᱚᱱ ᱞᱟᱹᱭ ᱟᱠᱟᱱᱟ᱾ ᱯᱚᱞᱚ ᱨᱮᱭᱟᱜ ᱞᱟᱹᱠᱛᱤᱭᱟᱱ ᱥᱟᱹᱨᱟᱹᱭ ᱦᱩᱭᱩᱜ ᱠᱟᱱ ᱠᱷᱟᱹᱛᱤᱨ ᱜᱮ ᱚᱱᱟ ᱫᱚ ᱴᱷᱟᱲᱚ ᱜᱚᱴᱟ ᱟᱠᱟᱱᱟ᱾ ᱡᱚᱛᱚᱢ ᱞᱮᱠᱟᱱᱟᱜ ᱜᱟᱹᱰᱤ ᱜᱷᱚᱲᱟ ᱠᱚᱫᱚ ᱮᱴᱟᱜ ᱦᱚᱨᱛᱮ ᱠᱳᱞᱠᱟᱛᱟ ᱟᱨ ᱦᱟᱣᱲᱟ ᱢᱩᱫᱽᱨᱮ ᱚᱰᱚᱠ ᱵᱚᱞᱚᱱ ᱜᱟᱱᱚᱜ ᱨᱮᱭᱟᱜ ᱠᱟᱛᱷᱟ ᱦᱚᱸ ᱞᱟᱹᱭ ᱟᱠᱟᱱᱟ᱾ ISL football ᱨᱮ ᱠᱳᱞᱠᱟᱛᱟ ᱨᱮᱭᱟᱜ ᱡᱩᱵᱟ ᱵᱷᱟᱨᱚᱛᱤ ᱥᱴᱮᱰᱤᱭᱟᱢ ᱨᱮ ᱛᱮᱦᱮᱧ ᱫᱚ ᱤᱥᱴ ᱵᱮᱝᱜᱚᱞ ᱟᱨ ᱠᱮᱨᱟᱞᱟ ᱵᱞᱟᱥᱴᱟᱨ ᱫᱚᱞ ᱠᱤᱱ ᱥᱟᱢᱟᱝ ᱫᱟᱯᱨᱟᱢ ᱟᱠᱟᱱᱟ᱾ ᱤᱥᱴ ᱵᱮᱝᱜᱚᱞ ᱫᱚ ᱯᱩᱱᱭᱟᱹ ᱢᱮᱪ ᱠᱷᱚᱱ 7 ᱯᱚᱭᱮᱱᱴ ᱦᱟᱢᱮᱴ ᱠᱟᱛᱮ ᱞᱤᱜᱽ ᱞᱤᱥᱴ ᱨᱮᱭᱟᱜ ᱯᱩᱱᱟᱜ ᱴᱷᱟᱶ ᱨᱮ ᱟᱨ ᱠᱮᱨᱟᱞᱟ ᱵᱞᱟᱥᱴᱟᱨ ᱫᱚ ᱯᱩᱱᱭᱟᱹ ᱢᱮᱪ ᱨᱮᱜᱮ ᱠᱚ ᱯᱟᱹᱦᱩᱲ ᱟᱠᱟᱱᱟ᱾ ᱚᱱᱛᱮ ᱵᱮᱝᱜᱟᱞᱩᱨᱩ ᱨᱮᱭᱟᱜ ᱠᱟᱱᱛᱤᱨᱟᱵᱷᱟ ᱥᱴᱮᱰᱤᱭᱟᱢ ᱨᱮ ᱟᱨ ᱢᱤᱫ ᱠᱷᱮᱞᱳᱰ ᱨᱮ ᱢᱳᱦᱚᱱ ᱵᱟᱜᱟᱱ ᱥᱩᱯᱟᱨ ᱡᱟᱭᱮᱱᱴᱥ ᱫᱚ ᱵᱮᱝᱜᱟᱞᱩᱨᱩ FC ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ᱢᱳᱦᱚᱱ ᱵᱟᱜᱟᱱ ᱥᱩᱯᱟᱨ ᱡᱟᱭᱮᱱᱴᱥ ᱫᱚ ᱞᱮᱛᱟᱲ ᱯᱩᱱᱭᱟᱹ ᱠᱷᱮᱞᱳᱰ ᱨᱮ ᱡᱤᱛᱠᱟᱹᱨ ᱠᱟᱛᱮ 12 ᱯᱚᱭᱮᱱᱴ ᱨᱮ ᱞᱤᱜᱽ ᱞᱤᱥᱴ ᱨᱮᱭᱟᱜ ᱞᱟᱯᱷᱟᱝ ᱩᱛᱟᱹᱨ ᱨᱮ ᱢᱮᱱᱟᱜ ᱠᱚᱣᱟ ᱟᱨ ᱵᱮᱝᱜᱟᱞᱩᱨᱩ FC ᱫᱚ 4 ᱯᱚᱭᱮᱱᱴ ᱦᱟᱢᱮᱴ ᱠᱟᱛᱮ ᱛᱩᱨᱩᱭ ᱟᱱᱟᱜ ᱴᱷᱟᱶ ᱨᱮ ᱢᱮᱱᱟᱜ ᱠᱚᱣᱟ᱾ ᱵᱷᱟᱨᱚᱛ ᱨᱮᱭᱟᱜ ᱫᱟᱵᱟ ᱠᱷᱮᱞᱳᱰ ᱨᱮ ᱱᱟᱜᱟᱢ ᱨᱮ ᱚᱥᱚᱢ ᱯᱚᱱᱚᱛ ᱨᱤᱱᱤᱡ ᱯᱳᱭᱞᱳ ᱫᱟᱵᱟ ᱠᱷᱮᱞᱳᱰᱤᱭᱟᱹ ᱞᱮᱠᱟᱛᱮ ᱢᱟᱭᱟᱝ ᱪᱚᱠᱨᱚᱵᱚᱨᱛᱤ ᱫᱚ ᱢᱤᱫ ᱱᱟᱣᱟ ᱨᱮᱠᱚᱨᱰ ᱮ ᱵᱮᱱᱟᱣ ᱠᱮᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱡᱩᱣᱟᱹᱱ ᱠᱚᱣᱟᱜ ᱦᱤᱸᱥ ᱨᱮ ᱱᱤᱛ ᱫᱚ ᱟᱸᱡᱚᱢ ᱯᱮ ᱦᱚᱲ ᱦᱚᱯᱚᱱᱟᱜ ᱢᱟᱨᱮ ᱞᱟᱠᱪᱟᱨ ᱡᱤᱭᱟᱹᱣ ᱫᱚᱦᱚᱭ ᱨᱮ ᱡᱩᱣᱟᱹᱱ ᱠᱚᱣᱟᱜ ᱠᱟᱹᱢᱤ ᱦᱚᱨᱟ᱾ ᱱᱤᱭᱟᱹ ᱥᱟᱛᱟᱢ ᱵᱟᱵᱚᱛ ᱛᱮ ᱜᱟᱞᱢᱟᱨᱟᱣ ᱵᱤᱠᱟᱥ ᱢᱟᱱᱰᱤ ᱟᱨ ᱛᱟᱯᱚᱥ ᱥᱚᱨᱮᱱ ᱛᱟᱹᱠᱤᱱ ᱥᱟᱶ ᱮ ᱜᱟᱞᱢᱟᱨᱟᱣ ᱮᱫᱟ ᱥᱩᱛᱚᱞᱟᱞ ᱥᱚᱨᱮᱱ᱾ ᱛᱮᱦᱮᱧ ᱡᱩᱣᱟᱹᱱ ᱠᱚᱣᱟᱜ ᱦᱤᱸᱥ ᱨᱮ ᱦᱚᱲ ᱦᱚᱯᱚᱱᱟᱜ ᱢᱟᱨᱮᱱ ᱞᱟᱠᱪᱟᱨ ᱡᱤᱭᱟᱹᱲ ᱫᱚᱦᱚᱭ ᱨᱮ ᱡᱩᱣᱟᱹᱱ ᱠᱚᱣᱟᱜ ᱠᱟᱹᱢᱤ ᱦᱚᱨᱟ᱾ ᱱᱤᱭᱟᱹ ᱥᱟᱛᱟᱢ ᱵᱟᱵᱚᱛ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱠᱤᱱᱟ ᱵᱟᱨ ᱦᱚᱲ ᱡᱩᱣᱟᱹᱱ᱾ ᱢᱤᱫ ᱫᱚ ᱠᱟᱱᱟᱭ ᱵᱤᱠᱟᱥ ᱢᱟᱱᱰᱤ ᱟᱨ ᱢᱤᱫ ᱦᱚᱲ ᱫᱚ ᱛᱟᱯᱚᱥ ᱥᱚᱨᱮᱱ᱾ ᱢᱟ ᱟᱹᱵᱤᱱ ᱵᱟᱱᱟ ᱦᱚᱲ ᱜᱮ ᱛᱮᱦᱮᱧᱟᱜ ᱱᱤᱭᱟᱹ ᱡᱩᱣᱟᱹᱱ ᱠᱚᱣᱟᱜ ᱦᱤᱸᱥ ᱨᱮᱱᱟᱜ ᱱᱤᱭᱟᱹ ᱟᱠᱷᱲᱟ ᱨᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ᱾ ᱵᱤᱠᱟᱥ ᱟᱨ ᱛᱟᱯᱚᱥ, ᱢᱤᱫ ᱢᱤᱫ ᱛᱮ ᱟᱵᱤᱱ ᱵᱟᱱᱟ ᱦᱚᱲ ᱜᱮ ᱟᱵᱤᱱᱟᱜ ᱩᱯᱨᱩᱢ ᱟᱸᱡᱚᱢᱤᱭᱟᱹ ᱠᱚ ᱞᱟᱹᱜᱤᱫ ᱞᱟᱹᱭ ᱥᱚᱫᱚᱨ ᱛᱟᱵᱚᱱ ᱵᱤᱱ᱾ ᱢᱟ ᱢᱟᱲᱟᱝ ᱛᱮ ᱵᱤᱠᱟᱥ ᱢᱟᱱᱰᱤ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱵᱤᱠᱟᱥ ᱢᱟᱱᱰᱤ, ᱟᱛᱳ ᱚᱲᱟᱜ ᱫᱚ ᱪᱤᱞᱠᱤᱜᱚᱲ, ᱛᱷᱟᱱᱟ ᱡᱟᱢᱵᱚᱱᱤ, ᱡᱮᱞᱟ ᱡᱷᱟᱲᱜᱨᱟᱢ᱾ ᱤᱧ ᱫᱚ ᱱᱤᱛᱚᱜ PhDᱧ ᱠᱚᱨᱟᱣ ᱮᱫᱟ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱠᱷᱚᱱ᱾ MA BA ᱫᱚ ᱨᱟᱢᱠᱨᱤᱥᱱᱚ ᱢᱤᱥᱚᱱ ᱵᱤᱫᱽᱫᱟ ᱢᱚᱱᱫᱤᱨ, ᱵᱮᱞᱩᱲ ᱢᱚᱴᱷ, ᱦᱟᱣᱲᱟ᱾ ᱱᱚᱰᱮ ᱥᱮᱴᱮᱨ ᱢᱮᱱᱟᱜ ᱟᱠᱟᱫ ᱢᱮᱭᱟ ᱛᱟᱯᱚᱥ ᱥᱚᱨᱮᱱ᱾ ᱛᱟᱯᱚᱥ, ᱟᱢ ᱦᱚᱸ ᱢᱟ ᱟᱸᱡᱚᱢᱤᱭᱟᱹ ᱠᱚ ᱞᱟᱹᱜᱤᱫ ᱞᱟᱹᱭ ᱜᱚᱫ ᱛᱟᱵᱚᱱ ᱢᱮ ᱟᱢᱟᱜ ᱩᱯᱨᱩᱢ᱾ ᱡᱚᱦᱟᱨ, ᱤᱧᱟᱹᱜ ᱧᱩᱛᱩᱢ ᱫᱚ ᱛᱟᱯᱚᱥ ᱥᱚᱨᱮᱱ᱾ ᱚᱲᱟᱜ ᱛᱤᱧ ᱫᱚ ᱯᱚᱪᱷᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮ ᱢᱮᱱᱟᱜ ᱥᱤᱞᱫᱟᱹ ᱥᱩᱨ ᱠᱟᱢᱟᱨᱵᱟᱸᱫᱤ ᱟᱛᱳ ᱨᱮ᱾ ᱟᱨ ᱚᱞᱚᱜ ᱯᱟᱲᱦᱟᱣ ᱫᱚ ᱥᱟᱱᱛᱟᱞᱤ ᱥᱟᱵᱡᱮᱠᱴ ᱟᱛᱮᱫ BA ᱯᱟᱥ ᱠᱟᱛᱮᱫ MA ᱠᱚᱨᱟᱣ ᱦᱩᱭ ᱟᱠᱟᱱᱟ, ᱚᱱᱟ ᱥᱟᱶᱛᱮ B.Ed᱾ ᱟᱨ ᱚᱱᱟ ᱥᱟᱶᱛᱮ ᱱᱤᱛ ᱫᱚ ᱥᱟᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ, ᱡᱟᱦᱟᱸ ᱡᱷᱟᱲᱜᱨᱟᱢ ᱨᱮ ᱢᱮᱱᱟᱜ, ᱚᱸᱰᱮ ᱥᱟᱱᱛᱟᱞᱤ ᱰᱮᱱᱥ ᱮᱱᱰ ᱢᱤᱭᱩᱡᱤᱠ ᱪᱮᱛᱟᱱ ᱨᱮ ᱯᱟᱲᱦᱟᱣ ᱦᱩᱭᱩᱜ ᱠᱟᱱᱟ, ᱰᱤᱯᱞᱳᱢᱟ ᱠᱳᱨᱥ᱾ ᱟᱹᱰᱤ ᱱᱟᱯᱟᱭ᱾ ᱟᱫᱚ ᱮᱛᱚᱦᱚᱵ ᱨᱮᱜᱮ ᱢᱟ ᱵᱤᱠᱟᱥ ᱞᱟᱹᱭ ᱛᱟᱵᱚᱱ ᱢᱮ, ᱱᱚᱜᱼᱚᱭ ᱡᱟᱦᱟᱸ ᱥᱟᱛᱟᱢ ᱞᱟᱹᱭᱮᱱ ᱫᱚ ᱞᱟᱠᱪᱟᱨ, ᱱᱚᱣᱟ ᱦᱚᱲ ᱦᱚᱯᱚᱱᱟᱜ ᱢᱟᱨᱮᱱ ᱞᱟᱠᱪᱟᱨ, ᱱᱤᱭᱟᱹ ᱞᱟᱹᱭ ᱛᱮᱫᱚ ᱪᱮᱫ ᱵᱩᱡᱷᱟᱹᱜᱚᱜᱼᱟ? ᱥᱟᱱᱛᱟᱲ ᱞᱟᱠᱪᱟᱨ ᱵᱟᱲᱟᱭ ᱞᱟᱦᱟᱨᱮ ᱞᱟᱠᱪᱟᱨ ᱢᱮᱱᱛᱮ ᱪᱮᱫ ᱵᱩᱡᱷᱟᱹᱜ ᱠᱟᱱᱟ, ᱚᱱᱟ ᱠᱟᱹᱴᱤᱡ ᱵᱟᱲᱟᱭ ᱞᱟᱹᱠᱛᱤ᱾ ᱱᱚᱣᱟ ᱞᱟᱠᱪᱟᱨ ᱠᱟᱛᱷᱟ ᱫᱚ ᱞᱮᱠ ᱟᱨ ᱪᱟᱨ, ᱟᱹᱨᱤᱪᱟᱹᱞᱤ ᱥᱮ ᱯᱚᱨᱚᱢᱯᱚᱨᱟ ᱢᱮᱱᱛᱮ ᱦᱚᱸᱠᱚ ᱢᱮᱱ ᱦᱚᱪᱚᱭᱮᱫᱟ᱾ ᱱᱚᱣᱟ ᱞᱟᱠᱪᱟᱨ ᱜᱮ ᱵᱟᱝᱞᱟ ᱛᱮᱫᱚ ᱥᱚᱝᱥᱠᱨᱤᱛᱤ ᱟᱨ ᱤᱝᱨᱮᱡᱤ ᱛᱮᱫᱚ ᱠᱟᱞᱪᱟᱨ ᱥᱮ ᱴᱨᱮᱰᱤᱥᱚᱱ ᱦᱚᱸᱠᱚ ᱢᱮᱛᱟᱜ ᱠᱟᱱᱟ᱾ ᱱᱚᱣᱟ ᱠᱟᱞᱪᱟᱨ ᱥᱮ ᱴᱨᱮᱰᱤᱥᱚᱱ ᱨᱮᱭᱟᱜ ᱥᱟᱱᱛᱟᱲ ᱟᱹᱲᱟᱹ ᱫᱚ ᱞᱟᱠᱪᱟᱨ ᱠᱟᱱᱟ᱾ ᱱᱚᱣᱟ ᱟᱹᱲᱟᱹ ᱨᱮᱭᱟᱜ ᱢᱮᱱᱮᱫ ᱫᱚ ᱦᱩᱭᱩᱜ ᱠᱟᱱᱟ ᱨᱟᱭᱨᱤᱛ᱾ ᱱᱚᱣᱟ ᱞᱮᱠᱪᱟᱨ ᱟᱹᱲᱟᱹ ᱫᱚ ᱞᱮᱠ ᱟᱨ ᱪᱟᱨ ᱵᱟᱨᱭᱟ ᱟᱹᱲᱟᱹ ᱨᱮᱭᱟᱜ ᱢᱮᱥᱟᱞ ᱨᱩᱯ ᱠᱟᱱᱟ᱾ ᱞᱟᱹᱠ, ᱱᱚᱣᱟ ᱟᱹᱲᱟᱹ ᱨᱮᱱᱟᱜ ᱢᱮᱱᱮᱫ ᱫᱚ ᱦᱩᱭᱩᱜ ᱠᱟᱱᱟ ᱨᱟᱭᱨᱤᱛ ᱥᱮ ᱯᱚᱨᱚᱢᱯᱚᱨᱟ, ᱟᱨ ᱪᱟᱨ ᱟᱹᱲᱟᱹ, ᱱᱚᱣᱟ ᱨᱮᱱᱟᱜ ᱢᱮᱱᱮᱫ ᱫᱚ ᱦᱩᱭᱩᱜ ᱠᱟᱱᱟ ᱱᱟᱹᱭ ᱟᱹᱨᱤ ᱥᱮ ᱵᱤᱫᱷᱤ᱾ ᱛᱟᱯᱚᱥ, ᱟᱢ ᱱᱤᱭᱟᱹ ᱵᱟᱵᱚᱛ ᱛᱮ ᱱᱟᱥᱮᱱᱟᱜ ᱮᱢ ᱡᱩᱴᱤᱡᱟᱜᱼᱟ? ᱞᱟᱠᱪᱟᱨ ᱞᱟᱹᱭ ᱛᱮᱫᱚ ᱱᱚᱣᱟ ᱵᱩᱡᱷᱟᱹᱜ ᱠᱟᱱᱟ, ᱥᱟᱱᱛᱟᱲ ᱞᱟᱠᱪᱟᱨ ᱥᱮᱫᱟᱭ ᱡᱩᱜᱽ ᱡᱟᱯᱟᱜ ᱢᱟᱨᱮ ᱦᱟᱯᱲᱟᱢ ᱠᱚ ᱵᱤᱫᱟᱹᱞ ᱠᱷᱚᱱ ᱥᱟᱱᱛᱟᱲ ᱢᱟᱹᱱᱢᱤ ᱦᱚᱯᱚᱱ ᱠᱚ ᱛᱟᱞᱟᱨᱮ, ᱢᱮᱱᱫᱚ ᱡᱟᱱᱟᱢ ᱠᱷᱚᱱ ᱜᱩᱡᱩᱜ ᱫᱷᱟᱹᱵᱤᱡ ᱫᱷᱚᱨᱚᱢ ᱠᱚᱨᱚᱢ ᱥᱟᱶ, ᱠᱟᱹᱢᱤ ᱠᱟᱹᱥᱱᱤ ᱥᱟᱶ ᱡᱟᱦᱟᱸ ᱡᱚᱯᱲᱟᱣ ᱟᱱᱟᱜ ᱠᱟᱹᱢᱤ ᱦᱚᱨᱟ ᱠᱚᱠᱚ ᱛᱚᱨᱟᱣ ᱟᱹᱜᱩᱭᱮᱫᱟ ᱥᱮ ᱛᱚᱨᱟᱣ ᱦᱤᱡᱩᱜ ᱠᱟᱱ ᱜᱮᱭᱟ, ᱚᱱᱟᱜᱮ ᱥᱟᱱᱛᱟᱲ ᱞᱟᱠᱪᱟᱨ ᱞᱟᱹᱭ ᱛᱮᱫᱚ ᱵᱩᱡᱷᱟᱹᱜ ᱠᱟᱱᱟ᱾ ᱟᱫᱚ ᱟᱵᱮᱱᱟᱜ ᱵᱟᱱᱟ ᱦᱚᱲᱟᱜ ᱦᱩᱫᱤᱥ ᱛᱮ ᱟᱵᱚ ᱦᱚᱲ ᱦᱚᱯᱚᱱᱟᱜ ᱱᱤᱛᱚᱜᱟᱜ ᱞᱟᱠᱪᱟᱨ ᱚᱠᱟ ᱦᱟᱞᱚᱛ ᱨᱮ ᱢᱮᱱᱟᱜ ᱟᱠᱟᱫᱟ? ᱵᱤᱠᱟᱥ? ᱱᱤᱛᱚᱜ ᱫᱚ ᱡᱟᱦᱟᱸ ᱧᱮᱞᱚᱜ ᱠᱟᱱᱟ, ᱡᱩᱫᱤ ᱡᱩᱣᱟᱹᱱ ᱠᱚ ᱢᱚᱫᱽᱫᱷᱮ ᱨᱮᱵᱚᱱ ᱧᱮᱞᱟ ᱡᱮ ᱱᱮᱛᱟᱨ ᱜᱚᱢᱠᱮ ᱠᱚ ᱵᱤᱱ ᱟᱛᱮ ᱠᱚ ᱦᱚᱦᱚ ᱟᱠᱚ ᱠᱟᱱᱟ᱾ ᱟᱠᱚ ᱫᱚᱠᱚ ᱢᱚᱱᱮᱭᱮᱫᱟ ᱡᱮ ᱱᱚᱣᱟ ᱫᱚ ᱦᱚᱭᱛᱳ ᱵᱮᱥᱤ ᱥᱚᱢᱢᱟᱱ ᱮᱢ ᱞᱟᱹᱜᱤᱫ, ᱠᱤᱱᱛᱩ ᱤᱝᱨᱮᱡᱤ ᱨᱮ ᱛᱚ ᱢᱮᱱᱟᱜᱼᱟ ᱡᱮ ᱤᱭᱩ, ᱱᱚᱣᱟ ᱫᱟᱨᱟᱭ ᱛᱮᱜᱮ ᱢᱤᱫᱴᱟᱝ ᱴᱤᱪᱟᱨ ᱦᱚᱸ ᱥᱚᱢᱵᱳᱫᱷᱚᱱ ᱜᱟᱱᱚᱜᱼᱟ ᱟᱨ ᱢᱤᱫᱴᱟᱝ ᱮᱢᱱᱤ ᱦᱚᱲ ᱦᱚᱸ ᱥᱮ ᱟᱭᱳ ᱵᱟᱵᱟ ᱦᱚᱸ᱾ ᱢᱮᱱᱠᱷᱟᱱ ᱟᱹᱞᱤᱧ ᱟᱹᱵᱤᱱ ᱨᱮᱱᱟᱜ ᱡᱟᱦᱟᱸ ᱟᱵᱚ ᱥᱟᱱᱛᱟᱲ ᱥᱟᱶᱛᱟ ᱨᱮ ᱢᱮᱱᱟᱜᱼᱟ ᱥᱮ ᱥᱟᱱᱛᱟᱲ ᱟᱹᱨᱤᱪᱟᱹᱞᱤ ᱨᱮ ᱢᱮᱱᱟᱜᱼᱟ, ᱡᱮ ᱟᱹᱞᱤᱧ ᱟᱹᱵᱤᱱ ᱨᱮᱱᱟᱜ ᱫᱚ ᱟᱞᱟᱫᱟ ᱢᱤᱫᱴᱟᱝ ᱢᱤᱱᱤᱝ ᱢᱮᱱᱟᱜᱼᱟ, ᱡᱮ ᱡᱟᱦᱟᱸᱭ ᱵᱟ ᱦᱚᱧᱦᱟᱨ ᱠᱟᱱᱟ ᱠᱚ, ᱩᱱᱠᱩ ᱜᱮ ᱟᱹᱞᱤᱧ ᱟᱹᱵᱤᱱ ᱟᱛᱮᱫ ᱫᱚ ᱨᱚᱲ ᱜᱟᱱᱚᱜᱼᱟ᱾ ᱛᱚ ᱡᱩᱫᱤ ᱱᱚᱣᱟ ᱠᱟᱛᱷᱟ ᱠᱚ ᱞᱟᱹᱭ, ᱛᱟᱦᱞᱮ ᱟᱵᱚ ᱡᱟᱦᱟᱸ ᱟᱭᱳ ᱵᱟᱵᱟ ᱮᱢᱱᱤ ᱵᱚ ᱦᱚᱦᱚ ᱟᱹᱠᱤᱱ ᱠᱟᱱᱟ ᱡᱮ ᱟᱢ, ᱟᱢ ᱟᱛᱮᱫ, ᱛᱟᱦᱞᱮ ᱠᱤ ᱩᱱᱠᱤᱱ ᱠᱤ ᱚᱥᱚᱱᱢᱟᱱ ᱠᱚᱣᱟ ᱵᱚ? ᱵᱟᱝᱜᱮ᱾ ᱛᱟᱦᱞᱮ ᱱᱚᱣᱟ ᱠᱷᱮᱛᱨᱮ ᱫᱚ ᱚᱱᱟ ᱡᱟᱦᱟᱸ ᱠᱚ ᱱᱮᱛᱟᱨ ᱡᱩᱣᱟᱹᱱ ᱠᱚᱠᱚ ᱵᱮᱵᱚᱦᱟᱨ ᱮᱫᱟ, ᱥᱮ ᱠᱷᱮᱛᱨᱮ ᱫᱚ ᱚᱱᱟ ᱫᱚ ᱢᱟᱱᱮ ᱵᱟᱝ ᱡᱩᱛᱩᱜ ᱠᱟᱱᱟ᱾ ᱛᱟᱯᱚᱥ, ᱱᱚᱣᱟ ᱫᱚ ᱵᱤᱠᱟᱥ ᱫᱚ ᱨᱚᱲ ᱯᱟᱦᱴᱟ ᱥᱮᱱᱮ ᱞᱟᱹᱭ ᱠᱮᱫᱟ᱾ ᱟᱫᱚ ᱱᱚᱣᱟ ᱨᱚᱲ ᱯᱟᱦᱴᱟ ᱵᱮᱜᱚᱨ ᱟᱨ ᱮᱴᱟᱜ ᱯᱟᱦᱴᱟ ᱟᱵᱚᱣᱟᱜ ᱞᱟᱠᱪᱟᱨ ᱠᱚ ᱱᱤᱛᱚᱜ ᱚᱠᱟ ᱞᱮᱠᱟᱢ ᱧᱮᱞ ᱧᱟᱢᱮᱫᱟ? ᱚᱱᱟ ᱵᱮᱜᱚᱨ ᱦᱚᱸ ᱡᱟᱦᱟᱸ ᱥᱟᱱᱛᱟᱲᱟᱜ ᱥᱮᱫᱟᱭ ᱞᱟᱠᱪᱟᱨ ᱛᱟᱦᱮᱸ ᱠᱟᱱᱟ, ᱱᱤᱛᱚᱜᱟᱜ ᱫᱤᱱ ᱨᱮ ᱥᱟᱱᱟᱢ ᱠᱚ ᱥᱟᱱᱛᱟᱲ ᱠᱚ ᱛᱟᱞᱟᱨᱮ ᱟᱫ ᱤᱫᱤᱜ ᱠᱟᱱᱟ᱾ ᱢᱮᱱᱫᱚ ᱱᱚᱰᱮ ᱧᱮᱞ ᱧᱟᱢᱚᱜ ᱠᱟᱱᱟ ᱡᱮ ᱥᱮᱫᱟᱭ ᱡᱟᱦᱟᱸ ᱴᱨᱮᱰᱤᱥᱚᱱ ᱥᱮ ᱯᱤᱲᱦᱤ ᱛᱟᱭᱚᱢ ᱯᱤᱲᱦᱤ ᱚᱱᱠᱟ ᱵᱟᱝ ᱪᱚᱞ ᱦᱤᱡᱩᱜ ᱠᱟᱱᱟ, ᱥᱮ ᱥᱮᱫᱟᱭ ᱠᱷᱚᱱᱟᱜ ᱡᱟᱦᱟᱸ ᱢᱤᱫ ᱞᱮᱛᱟᱲ ᱮᱛᱚᱦᱚᱵ ᱞᱮᱱᱟ, ᱱᱤᱛᱚᱜ ᱡᱩᱫᱤ ᱢᱟᱲᱟᱝ ᱥᱮᱫ ᱠᱟᱹᱴᱤᱡ ᱠᱚᱭᱚᱜ ᱦᱩᱭᱩᱜᱼᱟ, ᱚᱱᱟ ᱢᱟᱲᱟᱝ ᱨᱮ ᱡᱩᱫᱤ ᱞᱟᱠᱪᱟᱨ ᱥᱮᱫ ᱵᱚᱱ ᱧᱮᱞᱟ, ᱟᱞᱮ ᱡᱚᱠᱷᱚᱱ ᱢᱟᱱᱮ ᱠᱞᱟᱥ 3-4 ᱯᱟᱲᱦᱟᱜ ᱦᱩᱭᱩᱜ ᱠᱟᱱ ᱛᱟᱦᱮᱸᱫ, ᱩᱱ ᱫᱚ ᱟᱛᱳ ᱟᱠᱷᱲᱟ ᱨᱮᱭᱟᱜ ᱮᱱᱮᱡ ᱥᱮᱨᱮᱧ ᱟᱹᱰᱤ ᱡᱟᱸᱠ ᱡᱚᱢᱚᱠ ᱛᱟᱦᱮᱸ ᱠᱟᱱᱟ᱾ ᱩᱱ ᱥᱚᱦᱨᱟᱭ ᱨᱮᱦᱚᱸ ᱠᱩᱞᱦᱤ ᱨᱮ ᱢᱚᱬᱮ ᱥᱤᱧ ᱢᱚᱬᱮ ᱧᱤᱫᱟᱹ ᱮᱱᱮᱡ, ᱵᱟᱦᱟ ᱨᱮᱦᱚᱸ ᱯᱮ ᱢᱟᱦᱟ ᱫᱷᱩᱨᱤᱭᱟᱹ ᱮᱱᱮᱡ ᱥᱮᱨᱮᱧ ᱧᱮᱞ ᱧᱟᱢᱚᱜ ᱠᱟᱱ ᱛᱟᱦᱮᱸᱜᱼᱟ᱾ ᱢᱮᱱᱠᱷᱟᱱ ᱱᱚᱜᱼᱚᱭ ᱱᱚᱣᱟ ᱡᱮ ᱡᱮᱱᱟᱨᱮᱥᱚᱱ ᱱᱤᱛ ᱱᱚᱜᱼᱚᱭ 20 ᱵᱚᱪᱷᱚᱨ ᱛᱟᱭᱚᱢ ᱠᱷᱟᱱ ᱜᱮ ᱱᱤᱛᱚᱜ ᱚᱱᱟ ᱮᱱᱮᱡ ᱥᱮᱨᱮᱧ ᱠᱚ ᱢᱟᱞᱚᱴᱚᱜ ᱦᱚᱨ ᱨᱮ ᱢᱮᱱᱟᱜ ᱟᱠᱟᱫᱟ᱾ ᱚᱱᱟ ᱥᱟᱶᱛᱮ ᱡᱮ ᱟᱵᱚᱣᱟᱜ ᱵᱚᱸᱜᱟ ᱵᱩᱨᱩ ᱪᱮᱛᱟᱱ ᱨᱮ, ᱢᱮᱱᱫᱚ ᱵᱚᱸᱜᱟ ᱵᱩᱨᱩ ᱪᱮᱛᱟᱱ ᱨᱮ ᱡᱟᱦᱟᱸ ᱡᱟᱦᱟᱸ ᱵᱚᱸᱜᱟ ᱵᱩᱨᱩ ᱠᱚ ᱢᱮᱱᱟᱜᱼᱟ, ᱟᱵᱚᱣᱟᱜ ᱮᱨᱚᱜ ᱥᱤᱢ, ᱜᱚᱴ ᱥᱤᱢ, ᱢᱟᱜᱽ ᱥᱤᱢ, ᱱᱚᱣᱟ ᱠᱚ ᱵᱚᱸᱜᱟ ᱵᱩᱨᱩ ᱨᱮ ᱡᱟᱦᱮᱨ ᱨᱮ ᱥᱤᱢ ᱥᱟᱵ ᱠᱟᱛᱮ ᱢᱤᱫ ᱦᱚᱲᱮ ᱪᱟᱞᱟᱣ ᱮᱱᱟ, "ᱫᱩ ᱥᱤᱢ ᱤᱫᱤᱭᱮᱢ", ᱱᱚᱝᱠᱟᱱᱟᱜ ᱠᱟᱛᱷᱟ ᱠᱚ ᱞᱟᱹᱭᱫᱟ, "ᱤᱧ ᱫᱚ ᱦᱟᱸᱜ ᱯᱚᱨᱮ ᱛᱤᱧ ᱪᱟᱞᱟᱜᱼᱟ ᱥᱮ ᱵᱟᱝ ᱪᱟᱞᱟᱣ", ᱱᱚᱜᱼᱚ ᱱᱚᱝᱠᱟᱱᱟᱜ ᱠᱟᱛᱷᱟ ᱦᱤᱡᱩᱜ ᱠᱟᱱᱟ᱾ ᱚᱱᱟ ᱥᱟᱶᱛᱮ ᱡᱟᱦᱟᱸ ᱥᱮᱫᱟᱭ ᱥᱟᱯᱟᱵ ᱠᱚ ᱡᱟᱦᱟᱸ ᱵᱮᱵᱚᱦᱟᱨᱚᱜ ᱠᱟᱱ ᱛᱟᱦᱮᱸᱜᱼᱟ, ᱢᱮᱱᱫᱚ ᱪᱟᱥᱵᱟᱥ ᱥᱮᱫ ᱦᱚᱸ ᱡᱩᱫᱤ ᱵᱚᱱ ᱧᱮᱞᱟ, ᱚᱱᱛᱮ ᱥᱮᱫᱟᱭ ᱫᱚ ᱱᱟᱦᱮᱞ ᱨᱮᱭᱟᱜ ᱵᱮᱣᱦᱟᱨ ᱧᱮᱞᱚᱜ ᱠᱟᱱ ᱛᱟᱦᱮᱸᱜᱼᱟ, ᱱᱤᱛᱚᱜ ᱚᱱᱟ ᱱᱟᱦᱮᱞ ᱨᱮᱭᱟᱜ ᱵᱮᱣᱦᱟᱨ ᱵᱟᱝ ᱧᱮᱞᱚᱜ ᱠᱟᱱᱟ᱾ ᱚᱱᱟ ᱠᱷᱟᱹᱛᱤᱨ, ᱱᱟᱦᱮᱞ ᱨᱮᱭᱟᱜ ᱵᱮᱣᱦᱟᱨ ᱵᱟᱝ ᱠᱷᱟᱹᱛᱤᱨ ᱟᱛᱳ ᱚᱲᱟᱜ ᱨᱮ ᱜᱟᱹᱭ ᱰᱟᱝᱨᱟ ᱦᱚᱸ ᱵᱟᱝ ᱠᱚ ᱛᱟᱦᱮᱱ ᱠᱟᱱᱟ, ᱡᱟᱦᱟᱸ ᱠᱷᱟᱹᱛᱤᱨ ᱥᱚᱦᱨᱟᱭ ᱞᱟᱠᱪᱟᱨ ᱨᱮᱦᱚᱸ ᱚᱱᱟ ᱡᱟᱦᱟᱸ ᱦᱮᱡ ᱟᱹᱜᱩᱜ ᱠᱟᱱ ᱛᱟᱦᱮᱸᱜᱼᱟ ᱥᱮᱫᱟᱭ ᱠᱷᱚᱱᱟᱜ, ᱚᱱᱟ ᱥᱚᱦᱨᱟᱭ ᱞᱟᱠᱪᱟᱨ ᱨᱮᱱᱟᱜ ᱥᱟᱹᱨᱤ ᱛᱮᱫ ᱵᱟᱝ ᱯᱷᱚᱴᱮᱞ ᱨᱟᱠᱟᱵᱚᱜ ᱠᱟᱱᱟ᱾ ᱱᱚᱰᱮ ᱢᱤᱫᱴᱟᱝ ᱠᱟᱛᱷᱟᱧ ᱡᱩᱴᱤᱡᱟ, ᱡᱮ ᱜᱚᱰ ᱡᱚᱦᱟᱨ ᱡᱟᱦᱟᱸ ᱟᱵᱚᱣᱟᱜ ᱢᱮᱱᱟᱜ ᱛᱟᱵᱚᱱᱟ, ᱱᱮᱛᱟᱨ ᱧᱮᱞᱚᱜ ᱠᱟᱱᱟ ᱟᱹᱰᱤ ᱟᱢᱫᱟ ᱡᱩᱣᱟᱹᱱ ᱠᱚ ᱢᱚᱫᱽᱫᱷᱮ ᱨᱮ ᱡᱮ ᱵᱟᱝᱞᱟ ᱢᱤᱰᱤᱭᱟᱢ ᱨᱮ ᱯᱟᱲᱦᱟᱣ ᱠᱟᱛᱮ ᱚᱸᱰᱮ ᱠᱚ ᱥᱮᱬᱟᱭᱮᱫᱟ ᱡᱮ ᱢᱟᱪᱮᱫ ᱫᱚ ᱡᱟᱸᱜᱟ ᱡᱚᱴᱮᱫ ᱠᱟᱛᱮ ᱜᱚᱰ ᱦᱩᱭᱩᱜᱼᱟ᱾ ᱛᱚ ᱚᱱᱟᱴᱟᱜ ᱟᱵᱚᱣᱟᱜ ᱥᱮᱨᱣᱟ ᱨᱮᱢᱟ ᱚᱱᱠᱟ ᱫᱚ ᱵᱟᱹᱱᱩᱜᱼᱟ᱾ ᱟᱵᱚ ᱫᱚ ᱥᱟᱺᱜᱤᱧ ᱠᱷᱚᱱ ᱜᱮᱵᱚ ᱜᱚᱰ ᱡᱚᱦᱟᱨ ᱟᱠᱚᱣᱟ᱾ ᱛᱚ ᱱᱚᱣᱟᱴᱟᱜ ᱡᱟᱦᱟᱸ ᱟᱵᱚᱣᱟᱜ ᱞᱟᱠᱪᱟᱨ ᱴᱟᱜ ᱢᱮᱱᱟᱜᱼᱟ, ᱱᱚᱣᱟ ᱫᱚ ᱱᱩᱱᱟᱹᱜ ᱥᱟᱭᱮᱱᱴᱤᱯᱷᱤᱠ ᱜᱮᱭᱟ, ᱪᱮᱫᱟᱜ ᱥᱮ ᱟᱵᱚ ᱱᱚᱣᱟ ᱨᱮᱱᱟᱜ ᱜᱩᱨᱩᱛᱛᱚ ᱵᱚ ᱵᱩᱡᱷᱟᱹᱣ ᱫᱟᱲᱮ ᱠᱟᱣᱫᱟ᱾ ᱠᱳᱨᱳᱱᱟ ᱡᱟᱦᱟᱸ ᱢᱚᱦᱟᱢᱟᱨᱤ ᱦᱩᱭᱮᱱ ᱫᱚ, ᱩᱱ ᱥᱚᱢᱚᱭ ᱱᱚᱣᱟ ᱜᱚᱰ ᱡᱚᱦᱟᱨ ᱨᱮᱱᱟᱜ ᱡᱟᱦᱟᱸ ᱟᱵᱚᱣᱟᱜ ᱞᱟᱠᱪᱟᱨ, ᱱᱚᱣᱟ ᱟᱹᱰᱤ ᱢᱤᱫᱴᱟᱝ ᱢᱟᱨᱟᱝ ᱵᱷᱩᱢᱤᱠᱟᱭ ᱯᱟᱞᱚᱱ ᱟᱠᱟᱫᱟ᱾ ᱟᱵᱚ ᱠᱚ ᱢᱩᱫᱽᱨᱮ ᱵᱷᱤᱱᱟᱹ ᱵᱷᱤᱱᱟᱹ ᱞᱮᱠᱟᱱ ᱡᱚᱦᱟᱨ ᱵᱮᱣᱦᱟᱨ ᱢᱮᱱᱟᱜᱼᱟᱱ, ᱟᱹᱰᱤ ᱟᱭᱢᱟ ᱞᱮᱠᱟᱱᱟᱜ ᱡᱚᱦᱟᱨ ᱵᱮᱣᱦᱟᱨ ᱢᱮᱱᱟᱜᱼᱟᱱ, ᱠᱷᱟᱹᱞᱤ ᱮᱠᱷᱮᱱ ᱢᱤᱫᱴᱟᱝ ᱥᱩᱢᱩᱝ ᱫᱚ ᱥᱮ ᱢᱤᱫ ᱞᱮᱠᱟᱱᱟᱜ ᱫᱚ ᱵᱟᱝᱟ᱾ ᱱᱚᱣᱟ ᱠᱚ ᱡᱚᱛᱚ ᱪᱟᱨᱪᱟᱜ ᱠᱟᱱᱟ ᱱᱤᱛᱚᱜ᱾ ᱥᱟᱱᱛᱟᱲ ᱥᱟᱶᱛᱟ ᱨᱮᱭᱟᱜ ᱡᱚᱦᱟᱨ ᱟᱭᱢᱟ ᱞᱮᱠᱟᱱᱟᱜ ᱢᱮᱱᱟᱜᱼᱟ, ᱡᱮᱞᱮᱠᱟ ᱵᱟᱞᱟᱭᱟ ᱡᱚᱦᱟᱨ, ᱦᱚᱧᱦᱟᱨᱮᱭᱟ ᱡᱚᱦᱟᱨ, ᱟᱡᱷᱱᱟᱨᱮᱭᱟ ᱡᱚᱦᱟᱨ, ᱯᱷᱩᱞᱮᱭᱟ ᱡᱚᱦᱟᱨ᱾ ᱱᱚᱣᱟ ᱠᱚᱫᱚ ᱠᱤᱱᱛᱩ ᱢᱤᱫ ᱞᱮᱠᱟ ᱫᱚ ᱵᱟᱝ ᱪᱟᱨᱪᱟᱜ ᱠᱟᱱᱟ, ᱡᱮ ᱦᱩᱰᱤᱧ ᱢᱟᱨᱟᱝ ᱞᱟᱹᱭ ᱠᱟᱛᱮ ᱩᱱᱤ ᱵᱟᱞᱟᱭᱟ ᱦᱚᱸ ᱢᱟᱱᱮ ᱡᱟᱶᱟᱭ ᱞᱮᱠᱟᱜᱮ ᱜᱚᱴ ᱟᱭ ᱠᱟᱱᱟᱭ, ᱥᱮ ᱟᱡᱷᱱᱟᱨᱮᱭᱟ ᱦᱚᱸ, ᱟᱡᱷᱱᱟᱨ ᱛᱮᱫ ᱦᱚᱸ ᱡᱟᱦᱟᱸ ᱜᱚᱴ ᱛᱟᱦᱮᱸ ᱠᱟᱱᱟ, ᱱᱚᱝᱠᱟ ᱞᱮᱠᱟ ᱫᱚ ᱵᱟᱝ ᱧᱮᱞ ᱧᱟᱢᱚᱜ ᱠᱟᱱᱟ᱾ ᱢᱮᱱᱠᱷᱟᱱ ᱵᱟᱱᱟ ᱦᱚᱲ ᱜᱮᱵᱮᱱ ᱞᱟᱹᱭᱮᱫᱼᱟ ᱡᱮ ᱱᱚᱣᱟ ᱠᱚᱫᱚ ᱠᱚᱢ ᱦᱤᱡᱩᱜ ᱠᱟᱱᱟ᱾ ᱱᱚᱣᱟ ᱠᱚ ᱵᱟᱵᱚᱫ ᱛᱮ ᱡᱮ ᱱᱚᱜᱼᱚᱭ ᱡᱮ ᱠᱚᱢ ᱦᱤᱡᱩᱜ ᱠᱟᱱᱟ, ᱱᱚᱣᱟ ᱠᱚᱫᱚ ᱪᱟᱨᱪᱟ ᱤᱫᱤ ᱨᱮᱱᱟᱜ ᱟᱸᱜᱤᱵᱷᱟᱨ ᱫᱚ ᱡᱩᱣᱟᱹᱱ ᱠᱚᱣᱟᱜ ᱠᱟᱱᱟ᱾ ᱢᱮᱱᱠᱷᱟᱱ ᱱᱚᱣᱟ ᱠᱚ ᱵᱟᱵᱚᱫ ᱛᱮ ᱡᱩᱣᱟᱹᱱ ᱠᱚᱣᱟᱜ ᱦᱩᱫᱤᱥ ᱚᱠᱟ ᱞᱮᱠᱟ? ᱥᱟᱹᱨᱤ ᱜᱮ ᱱᱚᱣᱟ ᱫᱚ ᱞᱟᱹᱠᱛᱤ ᱢᱮᱱᱛᱮ ᱵᱟᱠᱚ ᱢᱚᱱᱮᱭᱟᱜ ᱠᱟᱱᱟ, ᱥᱮ ᱱᱚᱣᱟ ᱠᱚ ᱪᱟᱨᱪᱟᱭᱮᱫ ᱛᱮ ᱠᱷᱟᱴᱚ ᱜᱮᱠᱚ ᱢᱚᱱᱮ ᱡᱚᱝ ᱠᱟᱱᱟ? ᱟᱢᱟᱜ ᱪᱮᱫ ᱩᱭᱦᱟᱹᱨ ᱛᱟᱢ, ᱵᱤᱠᱟᱥ? ᱤᱧᱟᱹᱜ ᱩᱭᱦᱟᱹᱨ ᱛᱮ ᱱᱮᱛᱟᱨ ᱨᱮᱱ ᱜᱤᱫᱽᱨᱟᱹ ᱫᱚ ᱟᱹᱰᱤ ᱮᱢᱱᱤ ᱛᱮᱜᱮ ᱵᱟᱝ, ᱥᱟᱱᱛᱟᱲ ᱛᱮ ᱨᱚᱲ ᱜᱮ ᱞᱟᱡᱟᱣ ᱠᱚ ᱵᱩᱡᱽ ᱮᱫᱟ᱾ ᱚᱱᱟ ᱩᱭᱦᱟᱹᱨ ᱠᱟᱛᱮ ᱜᱮ ᱟᱨᱚ ᱱᱚᱣᱟ ᱦᱚᱸ ᱞᱟᱹᱭ ᱜᱟᱱᱚᱜᱼᱟ ᱡᱮ ᱟᱨᱚ ᱛᱩᱢᱫᱟᱜ ᱴᱟᱢᱟᱠ ᱨᱩ ᱥᱮ ᱟᱵᱟᱨ ᱚᱱᱠᱟ ᱡᱟᱦᱟᱸ ᱟᱵᱚᱣᱟᱜ ᱞᱟᱠᱪᱟᱨ ᱠᱚ ᱢᱮᱱᱟᱜ ᱛᱟᱵᱚᱱᱟ, ᱚᱱᱟ ᱠᱚᱠᱚ ᱯᱟᱞᱚᱱᱟ, ᱱᱚᱣᱟ ᱛᱚ ᱟᱨᱚ ᱟᱹᱰᱤ ᱥᱟᱺᱜᱤᱧ ᱨᱮᱱᱟᱜ ᱠᱟᱛᱷᱟ᱾ ᱱᱚᱣᱟ ᱠᱚᱨᱮ ᱜᱮ ᱵᱮᱥᱤ, ᱢᱟᱱᱮ, ᱵᱟᱝᱜᱟᱞᱤ ᱥᱟᱞᱟᱜ ᱢᱮᱥᱟ ᱢᱮᱥᱟ ᱛᱮ ᱥᱮ ᱵᱟᱝᱞᱟ ᱯᱚᱨᱤᱵᱮᱥ ᱨᱮ ᱛᱟᱦᱮᱸ ᱛᱟᱦᱮᱸ ᱛᱮ, ᱢᱟᱱᱮ, ᱚᱱᱟᱜᱮ ᱵᱮᱴᱟᱨ ᱠᱚ ᱢᱚᱱᱮᱭᱮᱫᱟ ᱡᱮ ᱱᱚᱣᱟ ᱟᱵᱚᱣᱟᱜ ᱞᱟᱠᱪᱟᱨ ᱠᱷᱚᱱ ᱦᱚᱸ᱾ ᱢᱮᱱᱠᱷᱟᱱ ᱱᱚᱜᱼᱚᱭ ᱡᱮ ᱮᱴᱟᱜᱟᱜ ᱜᱮ ᱵᱟᱹᱲᱛᱤ ᱠᱚ ᱠᱩᱥᱤᱭᱟᱜ ᱠᱟᱱᱟ, ᱱᱚᱣᱟ ᱨᱮᱱᱟᱜ ᱚᱡᱮ ᱫᱚ ᱪᱮᱫ ᱠᱟᱱᱟ, ᱛᱟᱯᱚᱥ? ᱱᱚᱰᱮ ᱞᱟᱹᱭ ᱜᱟᱱᱚᱜᱼᱟ ᱡᱮ ᱟᱵᱚ ᱥᱟᱱᱛᱟᱲ ᱦᱚᱯᱚᱱ ᱠᱚ ᱪᱮᱫᱠᱟ ᱱᱚᱰᱮ ᱟᱭᱳ ᱵᱟᱵᱟ ᱠᱚᱦᱚᱸ ᱥᱮ ᱟᱛᱳ ᱢᱚᱬᱮ ᱢᱟᱯᱟᱡᱤ ᱠᱚᱦᱚᱸ ᱠᱚ, ᱢᱟᱱᱮ, ᱩᱱᱟᱹᱜ ᱵᱟᱝ ᱠᱚ ᱩᱭᱦᱟᱹᱨ ᱠᱟᱫᱟ ᱡᱮ ᱟᱵᱚ ᱥᱮᱫᱟᱭ ᱠᱷᱚᱱᱟᱜ ᱦᱮᱡ ᱦᱮᱱᱟᱜ ᱛᱟᱵᱚᱱᱟ, ᱛᱟᱦᱮᱱ ᱜᱮ ᱛᱟᱵᱚᱱᱟ, ᱱᱚᱣᱟ ᱩᱭᱦᱟᱹᱨ ᱵᱷᱟᱵᱽᱱᱟ ᱵᱟᱝ ᱠᱚ ᱩᱭᱦᱟᱹᱨ ᱠᱟᱫᱟ᱾ ᱟᱨ ᱪᱮᱫᱠᱟ ᱟᱭᱳ ᱵᱟᱵᱟ ᱠᱚ ᱩᱭᱦᱟᱹᱨ ᱟᱠᱚ ᱡᱮ ᱱᱚᱰᱮ ᱤᱧᱤᱡ ᱜᱤᱫᱽᱨᱟᱹᱧ ᱯᱟᱲᱦᱟᱣ ᱦᱚᱪᱚᱭᱮᱭᱟ, ᱟᱹᱰᱤ ᱢᱟᱨᱟᱝ ᱦᱚᱲᱤᱧ ᱛᱮᱭᱟᱨᱮᱭᱟ, ᱟᱨ ᱛᱟᱭᱚᱢ ᱛᱮᱫᱚ, ᱢᱟᱱᱮ, ᱱᱚᱣᱟ ᱞᱟᱠᱪᱟᱨ ᱡᱮ ᱟᱵᱚ ᱥᱟᱱᱛᱟᱲ ᱡᱟᱹᱛ ᱞᱮᱠᱟᱛᱮ ᱢᱤᱫᱴᱟᱝ ᱩᱯᱨᱩᱢᱤᱧ ᱞᱟᱹᱭ ᱩᱛᱟᱹᱨᱟᱭᱟ ᱯᱟᱲᱦᱟᱣ ᱥᱟᱶ ᱥᱟᱶᱛᱮ, ᱚᱱᱟ ᱠᱤᱱᱛᱩ ᱦᱩᱰᱤᱧ ᱠᱷᱚᱱᱟᱜ ᱡᱮ ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱵᱷᱮᱜᱟᱨ ᱫᱷᱚᱨᱚᱢ, ᱟᱵᱚ ᱡᱟᱦᱮᱨ ᱨᱮᱵᱚᱱ ᱵᱚᱸᱜᱟᱜᱼᱟ, ᱱᱚᱣᱟ ᱠᱚ ᱠᱤᱱᱛᱩ ᱦᱩᱰᱤᱧ ᱠᱷᱚᱱᱟᱜ ᱚᱱᱟ ᱜᱷᱟᱨᱚᱸᱡᱽ ᱠᱷᱚᱱᱟᱜ ᱫᱤᱥ ᱦᱩᱫᱤᱥ ᱵᱟᱝ ᱠᱚ ᱧᱟᱢ ᱮᱫᱟ᱾ ᱟᱨ ᱛᱟᱭᱚᱢ ᱛᱮ ᱡᱟᱦᱟᱸ ᱠᱷᱟᱹᱛᱤᱨ ᱧᱮᱞᱚᱜ ᱠᱟᱱᱟ ᱡᱮ ᱟᱵᱚᱣᱟᱜ ᱞᱟᱠᱪᱟᱨ ᱪᱮᱛᱟᱱ ᱨᱮ ᱮᱠᱫᱚᱢ ᱫᱩᱞᱟᱹᱲ ᱠᱚᱢ ᱪᱟᱵᱟ ᱩᱛᱟᱹᱨᱚᱜ ᱠᱟᱱ ᱛᱟᱠᱚᱣᱟ, ᱡᱟᱦᱟᱸ ᱠᱷᱟᱹᱛᱤᱨ ᱢᱮᱱᱫᱚ ᱟᱭᱳ ᱵᱟᱵᱟ ᱦᱚᱸ ᱢᱤᱫᱴᱟᱝ ᱱᱚᱣᱟ ᱨᱮᱱ ᱠᱟᱱᱟᱭ, ᱞᱟᱹᱭ ᱜᱟᱱᱚᱜᱼᱟ᱾ ᱟᱭᱳ ᱵᱟᱵᱟ ᱦᱚᱸ ᱡᱩᱫᱤ ᱠᱤᱱ ᱩᱭᱦᱟᱹᱨ ᱠᱮᱭᱟ ᱟᱨ ᱚᱱᱟ ᱥᱟᱶᱛᱮ ᱟᱛᱳ ᱨᱮᱱ ᱢᱚᱬᱮ ᱢᱟᱯᱟᱡᱤ ᱡᱩᱫᱤ ᱠᱚ ᱩᱭᱦᱟᱹᱨ ᱠᱮᱭᱟ, ᱛᱟᱦᱞᱮ ᱡᱩᱣᱟᱹᱱ ᱠᱚᱣᱟᱜ ᱱᱚᱰᱮ ᱱᱚᱣᱟ ᱞᱟᱠᱪᱟᱨ ᱤᱫᱤ ᱠᱟᱛᱮ ᱫᱩᱞᱟᱹᱲ ᱥᱤᱨᱡᱟᱹᱣ ᱠᱮᱠᱚᱣᱟ ᱥᱮ ᱛᱟᱦᱮᱸ ᱠᱚᱜ ᱛᱟᱠᱚ ᱜᱮᱭᱟ᱾ ᱢᱮᱱᱫᱚ ᱯᱚᱨᱤᱵᱮᱥ ᱦᱚᱸ, ᱚᱱᱟ ᱦᱚᱸ ᱢᱤᱫᱴᱟᱝ, ᱚᱱᱟ ᱯᱚᱨᱤᱵᱮᱥ ᱨᱮ ᱛᱟᱦᱮᱸ ᱠᱚᱜ᱾ ᱟᱢ ᱫᱚᱢ ᱞᱟᱹᱭᱮᱫᱟ ᱡᱮ ᱮᱴᱟᱜ ᱞᱟᱠᱪᱟᱨ ᱛᱟᱞᱟᱨᱮ ᱦᱟᱨᱟ ᱤᱫᱤᱜ ᱠᱷᱟᱹᱛᱤᱨ ᱛᱮ, ᱮᱴᱟᱜ ᱢᱤᱰᱤᱭᱟᱢ ᱛᱮ ᱯᱟᱲᱦᱟᱜ ᱠᱷᱟᱹᱛᱤᱨ ᱛᱮ, ᱮᱴᱟᱜ ᱞᱟᱠᱪᱟᱨ ᱥᱟᱞᱟᱜ ᱢᱮᱥᱟᱜ ᱠᱟᱱᱛᱮ ᱚᱱᱟ ᱟᱹᱰᱤ ᱞᱚᱜᱚᱱ ᱠᱚ ᱟᱯᱱᱟᱨᱮᱫ ᱛᱟᱵᱚᱱᱟ᱾ ᱢᱮᱱᱠᱷᱟᱱ ᱱᱚᱰᱮ ᱠᱤ ᱟᱵᱚᱨᱮᱱ ᱡᱟᱦᱟᱸᱭ ᱢᱟᱨᱮᱱ ᱠᱚ ᱢᱮᱱᱟᱜ ᱠᱚᱣᱟ, ᱩᱱᱠᱩᱣᱟᱜ ᱠᱤ ᱱᱚᱣᱟ ᱟᱸᱜᱤᱵᱷᱟᱨ ᱵᱟᱝ ᱛᱟᱦᱮᱸ ᱠᱟᱱᱟ ᱡᱮ ᱩᱱᱠᱩ ᱦᱚᱸ ᱱᱤᱡᱮᱨᱟᱜ ᱡᱟᱦᱟᱸ ᱜᱚᱨᱚᱵᱽ ᱡᱚᱝ ᱛᱮᱱᱟᱜ ᱠᱚ, ᱡᱟᱦᱟᱸ ᱞᱟᱠᱪᱟᱨ ᱠᱚ ᱢᱮᱱᱟᱜ, ᱚᱱᱟ ᱨᱮᱱᱟᱜ ᱛᱮᱛᱮᱫ ᱛᱮᱫ ᱱᱤᱛᱚᱜ ᱨᱮᱱ ᱯᱤᱲᱦᱤ ᱞᱟᱹᱭ ᱟᱠᱚ ᱠᱷᱟᱱ ᱟᱹᱰᱤ ᱟᱞᱜᱟ ᱛᱮ ᱱᱚᱣᱟ ᱛᱟᱭᱚᱢ ᱫᱟᱨᱟᱢ ᱫᱤᱱ ᱨᱮᱠᱚ ᱡᱤᱭᱟᱹᱲ ᱫᱚᱦᱚ ᱫᱟᱲᱮᱭᱟᱜᱼᱟ? ᱵᱤᱠᱟᱥ? ᱚᱱᱠᱟ ᱢᱚᱛᱚ ᱟᱵᱚ ᱟᱛᱳ ᱚᱲᱟᱜ ᱠᱚᱨᱮ ᱫᱚ ᱧᱮᱞ ᱟᱠᱟᱱ ᱜᱮᱭᱟ ᱡᱮ ᱵᱤᱦᱟᱹ ᱵᱟᱯᱞᱟ, ᱵᱟᱦᱟ ᱠᱚᱨᱮ, ᱥᱚᱦᱨᱟᱭ ᱠᱚᱨᱮ ᱡᱚᱛᱚ ᱜᱮᱠᱚ ᱯᱟᱞᱚᱱ ᱮᱫᱟ᱾ ᱮᱢᱱᱤ ᱡᱩᱣᱟᱹᱱ ᱠᱚᱦᱚᱸ ᱠᱚ ᱥᱮᱞᱮᱫᱚᱜ ᱠᱟᱱᱟ, ᱢᱮᱱᱠᱷᱟᱱ ᱚᱱᱟ ᱥᱮᱞᱮᱫ ᱠᱟᱛᱮ ᱨᱮᱦᱚᱸ ᱥᱩᱫᱷᱩ ᱚᱱᱮ ᱤᱱᱟᱹ ᱴᱩᱠᱩ ᱜᱮ᱾ ᱢᱟᱱᱮ ᱚᱱᱟᱛᱮ ᱡᱮ ᱠᱟᱹᱴᱤᱡ ᱟᱵᱚ ᱦᱚᱸ ᱥᱚᱪᱮᱛᱚᱱ ᱦᱩᱭᱩᱜ ᱛᱟᱵᱚᱱᱟ ᱥᱮ ᱟᱨᱚ ᱵᱷᱟᱜᱮ ᱧᱚᱜ ᱵᱚ ᱵᱟᱲᱟᱭᱟ, ᱚᱱᱟ ᱪᱤᱱᱛᱟᱹ ᱥᱮᱫ ᱫᱚ ᱵᱟᱠᱚ ᱪᱟᱞᱟᱜ ᱠᱟᱱᱟ᱾ ᱢᱟᱱᱮ ᱟᱞᱮᱭᱟᱜ ᱥᱚᱦᱨᱟᱭ ᱢᱮᱱᱟᱜ ᱛᱟᱞᱮᱭᱟ, ᱦᱩᱭᱱᱟ ᱥᱚᱦᱨᱟᱭ, ᱪᱟᱵᱟᱭᱮᱱᱟ, ᱩᱱᱟᱹᱜ ᱫᱷᱟᱹᱨᱤᱡ ᱜᱮᱠᱚ ᱪᱤᱱᱛᱟᱹᱭᱮᱫᱟ᱾ ᱛᱚ ᱱᱚᱣᱟ ᱪᱮᱛᱟᱱ ᱠᱩᱥᱤᱴᱟᱜ ᱫᱚ ᱡᱮᱱᱚ ᱵᱟᱝ ᱦᱤᱡᱩᱜ ᱠᱟᱱ ᱛᱟᱠᱚ ᱞᱮᱠᱟ ᱵᱩᱡᱷᱟᱹᱜ ᱠᱟᱱᱟ᱾ ᱮᱱᱠᱷᱟᱱ ᱱᱚᱜᱼᱚᱭ ᱡᱮ ᱠᱩᱥᱤ ᱦᱚᱪᱚ ᱠᱚ ᱞᱟᱹᱜᱤᱫ ᱛᱮ ᱯᱩᱨᱩᱫᱷᱩᱞ ᱠᱚᱣᱟᱜ ᱦᱚᱸ ᱱᱚᱣᱟᱴᱟᱜ ᱢᱤᱢᱤᱫᱴᱟᱝ ᱠᱟᱹᱢᱤ ᱪᱮᱫᱟᱜ ᱵᱚᱱ ᱠᱟᱹᱢᱤᱭᱮᱫᱼᱟ, ᱪᱮᱫ ᱠᱷᱟᱹᱛᱤᱨ ᱛᱮᱵᱚᱱ ᱠᱟᱹᱢᱤᱭᱮᱫᱼᱟ, ᱱᱚᱣᱟ ᱫᱟᱱᱟᱝ ᱨᱮ ᱱᱚᱣᱟ ᱨᱮᱱᱟᱜ ᱪᱮᱫ ᱥᱟᱹᱨᱭᱟᱹᱲ ᱠᱟᱱᱟ, ᱱᱚᱣᱟ ᱛᱟᱭᱚᱢ ᱫᱟᱱᱟᱝ ᱨᱮ ᱚᱠᱟᱴᱟᱜ ᱫᱚᱨᱥᱚᱱ ᱢᱮᱱᱟᱜ ᱟᱠᱟᱫᱟ, ᱱᱤᱭᱟᱹ ᱠᱚ ᱟᱵᱚᱨᱮᱱ ᱯᱩᱨᱩᱫᱷᱩᱞ ᱠᱚᱠᱚ ᱞᱟᱹᱭ ᱥᱟᱸᱜᱮᱭᱮᱫᱟ? ᱛᱟᱯᱚᱥ? ᱚᱱᱠᱟ ᱫᱚ ᱵᱟᱝ ᱧᱮᱞ ᱧᱟᱢᱚᱜ ᱠᱟᱱᱟ ᱟᱛᱳ ᱚᱲᱟᱜ ᱨᱮᱢᱟ ᱵᱟᱝ ᱜᱮ᱾ ᱚᱱᱠᱟ ᱞᱮᱠᱟᱛᱮ ᱟᱨᱚ ᱟᱵᱚᱣᱟᱜ ᱥᱟᱶᱛᱟ ᱨᱮ ᱟᱭᱢᱟ ᱞᱮᱠᱟᱱ ᱥᱟᱶᱛᱟ ᱥᱩᱥᱟᱹᱨ ᱜᱟᱶᱛᱟ ᱠᱚ ᱵᱮᱨᱮᱫ ᱟᱠᱟᱱᱟ᱾ ᱚᱱᱟ ᱜᱟᱶᱛᱟ ᱠᱚ ᱠᱚᱨᱮ ᱠᱷᱚᱱᱟᱜ ᱦᱚᱸ ᱚᱱᱠᱟᱱ ᱱᱚᱣᱟ ᱞᱟᱠᱪᱟᱨ ᱨᱮᱱᱟᱜ ᱛᱮᱛᱮᱫ ᱪᱮᱛᱟᱱ ᱨᱮ ᱥᱮᱢᱤᱱᱟᱨ ᱟᱠᱷᱲᱟ ᱥᱮ ᱛᱷᱩᱛᱤ ᱜᱟᱞᱢᱟᱨᱟᱣ ᱟᱠᱷᱲᱟ ᱚᱱᱠᱟᱱᱟᱜ ᱵᱟᱝ ᱧᱮᱞ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱱᱤᱛ ᱦᱟᱹᱵᱤᱡ ᱦᱚᱸ ᱢᱟᱱᱮ ᱵᱟᱯᱞᱟ ᱟᱹᱨᱤᱪᱟᱹᱞᱤ ᱨᱮ ᱧᱮᱞ ᱧᱟᱢᱚᱜ ᱠᱟᱱᱟ ᱵᱷᱮᱜᱟᱨ᱾ ᱚᱱᱮ ᱚᱱᱠᱟᱱ ᱥᱮᱢᱤᱱᱟᱨ ᱡᱩᱫᱤ ᱫᱚᱦᱚ ᱠᱚᱜᱼᱟ, ᱛᱟᱦᱞᱮ ᱟᱵᱚᱣᱟᱜ ᱞᱟᱠᱪᱟᱨ ᱢᱤᱫᱴᱟᱝ ᱡᱩᱣᱟᱹᱱ ᱠᱚ ᱛᱟᱞᱟᱨᱮ ᱞᱟᱠᱪᱟᱨ ᱨᱮᱭᱟᱜ ᱛᱮᱛᱮᱫ ᱦᱚᱸ ᱯᱟᱥᱱᱟᱣ ᱠᱚᱜᱼᱟ᱾ ᱱᱚᱜᱼᱚᱭ ᱡᱮ ᱫᱤᱱᱟᱹᱢ ᱫᱤᱱ ᱥᱮᱢᱤᱱᱟᱨ ᱵᱟᱫ ᱠᱟᱛᱮ ᱨᱮᱦᱚᱸ, ᱡᱩᱫᱤ ᱫᱤᱱᱟᱹᱢ ᱫᱤᱱ ᱡᱟᱦᱟᱸ ᱟᱵᱚ ᱡᱟᱦᱟᱸ ᱥᱚᱝᱥᱠᱟᱨ ᱠᱚ, ᱡᱟᱦᱟᱸ ᱴᱨᱟᱰᱤᱥᱚᱱ ᱠᱚᱵᱚᱱ ᱯᱟᱞᱟᱣ ᱟᱹᱜᱩᱭᱮᱫ ᱫᱚ, ᱛᱤᱱᱨᱮ ᱠᱳᱨᱳᱱᱟ ᱦᱮᱡ ᱮᱱᱟ, ᱩᱱ ᱟᱹᱱᱤᱡ ᱥᱟᱭᱮᱱᱴᱤᱥᱴ ᱠᱚᱠᱚ ᱞᱟᱹᱭᱟᱫ ᱵᱚᱱᱟ ᱡᱮ ᱱᱚᱣᱟ ᱡᱚᱦᱟᱨ ᱵᱮᱣᱦᱟᱨ ᱨᱮᱱᱟᱜ ᱜᱩᱨᱩᱛᱛᱚ ᱫᱚ ᱱᱚᱝᱠᱟᱱᱟ, ᱱᱩᱱᱟᱹᱜ ᱵᱟᱹᱲᱛᱤᱭᱟ᱾ ᱩᱱ ᱟᱹᱱᱤᱡ ᱟᱵᱚ ᱟᱵᱚᱣᱟᱜ ᱚᱱᱟ ᱟᱹᱨᱤ ᱨᱮᱱᱟᱜ ᱤᱢᱯᱚᱨᱴᱮᱱᱥ, ᱚᱱᱟ ᱨᱮᱱᱟᱜ ᱢᱚᱦᱚᱛ ᱛᱮᱫ ᱵᱚᱱ ᱵᱩᱡᱽ ᱧᱟᱢ ᱫᱟᱲᱮᱭᱟᱜᱼᱟ᱾ ᱮᱱᱠᱷᱟᱱ ᱟᱵᱚ ᱦᱟᱯᱲᱟᱢ ᱠᱚ ᱡᱟᱦᱟᱸᱭ ᱥᱮᱫᱟᱭ ᱠᱷᱚᱱ ᱱᱚᱣᱟ ᱠᱚ ᱯᱟᱞᱟᱣ ᱟᱹᱜᱩ ᱟᱠᱟᱫ ᱫᱚ, ᱩᱱᱠᱩ ᱠᱚᱣᱟᱜ ᱦᱚᱸ ᱠᱤ ᱱᱚᱣᱟ ᱫᱚ ᱞᱟᱹᱠ ᱵᱟᱝ ᱠᱟᱱᱟ ᱡᱮ ᱵᱟᱯᱫᱷᱚᱱ ᱱᱤᱭᱟᱹ ᱫᱚ ᱱᱤᱭᱟᱹ ᱠᱷᱟᱹᱛᱤᱨ ᱛᱮᱵᱚᱱ ᱯᱟᱞᱟᱣᱮᱫᱼᱟ, ᱱᱤᱭᱟᱹ ᱫᱚ ᱱᱤᱭᱟᱹ ᱠᱷᱟᱹᱛᱤᱨ ᱛᱮᱵᱚᱱ ᱠᱚᱨᱟᱣᱮᱫᱼᱟ? ᱮᱱᱛᱮ ᱠᱷᱟᱱ ᱫᱚ ᱠᱤ ᱱᱚᱣᱟ ᱨᱮᱱᱟᱜ ᱪᱟᱨᱪᱟ ᱟᱨᱦᱚᱸ ᱵᱟᱹᱲᱛᱤ ᱠᱚᱜ ᱠᱮᱭᱟ? ᱟᱵᱮᱱ ᱪᱮᱫ ᱵᱮᱱ ᱢᱚᱱᱮᱭᱟ ᱵᱟᱱᱟ ᱦᱚᱲ ᱜᱮ? ᱦᱮᱸ, ᱱᱚᱰᱮ ᱟᱛᱳ ᱚᱲᱟᱜ ᱠᱷᱚᱱᱟᱜ ᱡᱟᱦᱟᱸ ᱥᱮᱫᱟᱭ ᱫᱚ ᱵᱚᱸᱜᱟ ᱵᱩᱨᱩ ᱵᱤᱫᱟᱹᱞ ᱨᱮ ᱪᱟᱣᱨᱤᱭᱟᱹ ᱢᱮᱞᱟ ᱵᱚᱱ ᱧᱮᱞ ᱧᱟᱢ ᱞᱮᱜᱼᱟ ᱥᱮ ᱵᱤᱱᱛᱤ ᱨᱮᱵᱚᱱ ᱧᱟᱢ ᱟᱠᱟᱜᱼᱟ, ᱚᱱᱠᱟ ᱜᱮ ᱡᱩᱫᱤ ᱯᱤᱲᱦᱤ ᱛᱟᱭᱚᱢ ᱯᱤᱲᱦᱤ ᱫᱷᱚᱨᱚᱢ ᱟᱠᱷᱲᱟ ᱨᱮ ᱫᱩᱯᱲᱩᱵ ᱥᱮ ᱠᱩᱞᱦᱤ ᱫᱩᱲᱩᱵ ᱨᱮ ᱪᱟᱨᱪᱟᱣ ᱠᱚᱜᱼᱟ, ᱫᱤᱱᱟᱹᱢ ᱫᱚ ᱵᱟᱝ ᱨᱮᱦᱚᱸ ᱪᱟᱸᱫᱳ ᱨᱮ ᱢᱤᱫ ᱫᱷᱟᱣ ᱱᱚᱝᱠᱟ ᱪᱟᱨᱪᱟᱣ ᱦᱮᱡ ᱞᱮᱱᱠᱷᱟᱱ, ᱤᱧᱟᱹᱜ ᱩᱭᱦᱟᱹᱨ, ᱱᱤᱛᱚᱜ ᱨᱮᱱ ᱡᱩᱣᱟᱹᱱ ᱠᱚ ᱠᱚᱴᱷᱮᱱ ᱱᱚᱣᱟ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱮᱭᱟᱜ ᱛᱮᱛᱮᱫ ᱠᱟᱛᱷᱟ ᱟᱹᱰᱤ ᱥᱚᱦᱞᱮ ᱛᱮᱜᱮ ᱥᱮᱴᱮᱨᱚᱜ ᱠᱚᱜᱼᱟ ᱢᱮᱱᱛᱮ ᱤᱧᱤᱧ ᱢᱚᱱᱮᱭᱟ᱾ ᱮᱱᱠᱷᱟᱱ ᱵᱟᱱᱟ ᱦᱚᱲ ᱜᱮ ᱟᱵᱮᱱ ᱵᱮᱱ ᱞᱟᱹᱭᱮᱫᱼᱟ ᱡᱮ ᱱᱚᱣᱟ ᱫᱚ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ, ᱛᱟᱭᱛᱚ? ᱱᱚᱰᱮ ᱢᱤᱫᱴᱟᱝ ᱠᱟᱛᱷᱟᱧ ᱡᱩᱴᱤᱡᱟ, ᱥᱮ ᱱᱚᱣᱟ ᱡᱟᱦᱟᱸ ᱟᱵᱚ ᱢᱮᱱᱟᱜ ᱠᱚᱣᱟ ᱯᱩᱨᱩᱫᱷᱩᱞ ᱦᱟᱯᱲᱟᱢ ᱠᱚ, ᱱᱩᱠᱩ ᱦᱚᱸ ᱩᱱᱟᱹᱜ ᱜᱩᱨᱩᱛᱛᱚ ᱟᱛᱮ ᱱᱩᱠᱩ ᱡᱟᱦᱟᱸ ᱡᱩᱣᱟᱹᱱ ᱠᱚ ᱢᱮᱱᱟᱜ ᱠᱚᱣᱟ, ᱩᱱᱠᱩ ᱠᱚ ᱦᱚᱦᱚ ᱫᱩᱲᱩᱵ ᱠᱟᱛᱮ ᱠᱚ ᱟᱸᱡᱚᱢ ᱟᱠᱚᱣᱟ, ᱱᱚᱣᱟᱴᱟᱜ ᱴᱮᱱᱰᱮᱱᱥᱤ ᱦᱚᱸ ᱩᱱᱟᱹᱜ ᱵᱟᱹᱱᱩᱜᱼᱟ᱾ ᱟᱵᱟᱨ ᱡᱩᱣᱟᱹᱱ ᱯᱟᱦᱴᱟ ᱥᱮᱫ ᱠᱷᱚᱱ ᱦᱚᱸ ᱡᱮ ᱦᱟᱯᱲᱟᱢ ᱠᱚ ᱚᱱᱟ ᱠᱚ ᱠᱟᱹᱢᱤᱭᱮᱫᱟ, ᱦᱟᱯᱮ ᱥᱮ ᱠᱟᱹᱴᱤᱡ ᱵᱚᱱ ᱟᱸᱡᱚᱢ ᱧᱚᱜᱟ᱾ ᱛᱟᱦᱞᱮ ᱱᱚᱜᱼᱚ ᱱᱚᱝᱠᱟᱱ ᱚᱠᱛᱚ ᱨᱮ ᱡᱩᱣᱟᱹᱱ ᱠᱚᱣᱟᱜ ᱠᱟᱹᱢᱤ ᱦᱚᱨᱟ ᱞᱟᱠᱪᱟᱨ ᱡᱤᱭᱟᱹᱲ ᱫᱚᱦᱚᱭ ᱨᱮ ᱪᱮᱫ ᱪᱮᱫ ᱦᱩᱭᱩᱜ ᱞᱟᱹᱠ ᱠᱟᱱᱟ? ᱵᱤᱠᱟᱥ, ᱢᱤᱫᱴᱮᱱ ᱫᱚᱢ ᱞᱟᱹᱭ ᱠᱮᱫᱟ ᱡᱮ ᱡᱩᱣᱟᱹᱱ ᱠᱚ ᱞᱟᱦᱟ ᱦᱤᱡᱩᱜ, ᱱᱚᱣᱟ ᱢᱤᱫᱴᱮᱱ ᱟᱠᱚᱣᱟᱜ ᱫᱟᱭᱤᱠ ᱠᱟᱱ ᱛᱟᱠᱚᱣᱟ᱾ ᱟᱨ ᱡᱩᱣᱟᱹᱱ ᱠᱚᱣᱟᱜ ᱟᱨᱚ ᱢᱤᱫᱴᱟᱝ ᱠᱟᱹᱢᱤ ᱦᱩᱭ ᱫᱟᱲᱮᱭᱟᱜᱼᱟ ᱱᱚᱣᱟ, ᱡᱮ ᱯᱨᱚᱛᱷᱚᱢᱚᱛᱚ ᱟᱡ ᱥᱟᱱᱛᱟᱲ ᱢᱚᱱᱮ ᱦᱩᱭᱩᱜ ᱛᱟᱭᱟ, ᱤᱱᱟᱹ ᱯᱚᱨᱮ ᱱᱤᱡᱮᱨᱟᱜ ᱡᱟᱦᱟᱸ ᱞᱟᱠᱪᱟᱨ ᱠᱚ ᱢᱮᱱᱟᱜᱼᱟ, ᱚᱱᱟ ᱠᱚ ᱯᱷᱟᱨᱪᱟ ᱥᱟᱺᱦᱤᱡ ᱵᱟᱲᱟᱭ ᱨᱮᱱᱟᱜ ᱢᱤᱫᱴᱟᱝ ᱤᱪᱪᱷᱟᱹ, ᱚᱱᱟ ᱠᱚᱫᱚ ᱟᱵᱚ ᱥᱟᱱᱛᱟᱲ ᱞᱟᱠᱪᱟᱨ ᱢᱚᱫᱽᱫᱷᱮ ᱨᱮ ᱡᱟᱦᱟᱸ ᱠᱚ ᱢᱮᱱᱟᱜᱼᱟ, ᱚᱱᱟ ᱠᱚ ᱡᱮᱱᱚ ᱟᱡ ᱵᱟᱲᱟᱭ ᱥᱟᱱᱟᱭᱮ ᱢᱟ ᱡᱮ ᱱᱚᱣᱟ ᱠᱚᱫᱚ ᱪᱮᱫᱟᱜ ᱠᱚ ᱢᱟᱱᱟᱣᱟ᱾ ᱚᱱᱟ ᱥᱟᱱᱟ ᱡᱤᱱᱤᱥᱴᱟᱜ ᱡᱩᱫᱤ ᱵᱟᱝ ᱦᱤᱡᱩᱜ ᱛᱟᱭᱟ, ᱛᱟᱦᱚᱞᱮ ᱠᱷᱟᱱ ᱫᱚ ᱠᱟᱹᱴᱤᱡ ᱮᱴᱠᱮᱴᱚᱬᱮ ᱛᱮᱭᱟᱨᱚᱜᱼᱟ ᱱᱚᱣᱟ ᱞᱟᱠᱪᱟᱨ ᱵᱟᱲᱟᱭ᱾ ᱮᱱᱠᱷᱟᱱ ᱱᱤᱡᱮ ᱛᱮᱜᱮ ᱱᱤᱡᱮᱨᱟᱜ ᱵᱟᱰᱟᱭ ᱡᱚᱝ ᱥᱟᱱᱟ, ᱵᱟᱰᱟᱭ ᱡᱚᱝ ᱛᱮᱛᱟᱝ ᱢᱤᱫᱴᱮᱱ ᱢᱚᱱᱮᱨᱮ ᱟᱹᱜᱩᱭ ᱦᱩᱭᱩᱜᱼᱟ᱾ ᱤᱱᱟᱹ ᱥᱟᱶᱛᱮᱢ ᱞᱟᱹᱭ ᱠᱮᱫᱟ ᱡᱮ ᱯᱩᱨᱩᱫᱷᱩᱞ ᱠᱚᱦᱚᱸ ᱱᱤᱭᱟᱹ ᱵᱟᱵᱚᱫ ᱛᱮ ᱞᱟᱦᱟ ᱦᱤᱡᱩᱜ ᱞᱟᱜᱟᱣ ᱠᱚᱣᱟ᱾ ᱛᱟᱯᱚᱥ, ᱟᱢ ᱮᱱᱟ ᱢᱤᱫ ᱜᱷᱟᱹᱲᱤ ᱞᱟᱦᱟ ᱜᱮᱢ ᱞᱟᱹᱭᱮᱫ ᱛᱟᱦᱮᱱᱟ ᱡᱮ ᱮᱴᱟᱜ ᱞᱟᱠᱪᱟᱨ ᱥᱟᱞᱟᱜ ᱢᱮᱥᱟ ᱠᱟᱛᱮ ᱠᱮᱨᱤᱭᱟᱨ ᱳᱨᱤᱭᱮᱱᱴᱮᱰ ᱞᱟᱭᱤᱯᱷᱥᱴᱟᱭᱤᱞ ᱠᱷᱟᱹᱛᱤᱨ ᱵᱟᱡᱟᱨ ᱥᱟᱦᱟᱨ ᱥᱮᱫ ᱦᱤᱡᱩᱜ ᱠᱷᱟᱹᱛᱤᱨ ᱱᱤᱡᱮᱨᱟᱜ ᱞᱟᱠᱪᱟᱨ ᱠᱷᱚᱱ ᱵᱚᱱ ᱪᱷᱩᱰᱟᱹᱨᱚᱜ ᱠᱟᱱᱟ᱾ ᱱᱤᱭᱟᱹ ᱞᱟᱹᱭ ᱛᱟᱵᱚᱱ ᱢᱮ ᱡᱮ ᱥᱟᱹᱨᱤ ᱩᱛᱟᱹᱨ ᱢᱤᱫ ᱦᱚᱲ ᱢᱟᱨᱟᱝ ᱦᱚᱲ ᱵᱮᱱᱟᱜ ᱞᱟᱹᱜᱤᱫ ᱛᱮ ᱠᱤ ᱱᱤᱡᱮᱨᱟᱜ ᱞᱟᱠᱪᱟᱨ ᱠᱷᱚᱱ ᱫᱚ ᱪᱷᱩᱰᱟᱹᱨᱚᱜ ᱛᱮᱜᱮ ᱞᱟᱜᱟᱜᱼᱟ? ᱠᱮᱨᱤᱭᱟᱨ ᱵᱮᱱᱟᱣ ᱞᱟᱹᱜᱤᱫ ᱛᱮ ᱠᱤ ᱞᱟᱠᱪᱟᱨ ᱠᱷᱚᱱ ᱵᱷᱤᱱᱟᱹᱜ ᱛᱮᱜᱮ ᱞᱟᱜᱟᱜᱼᱟ? ᱱᱚᱣᱟ ᱨᱮᱧ ᱞᱟᱹᱭᱟᱢ ᱡᱮ ᱠᱮᱨᱤᱭᱟᱨ ᱵᱮᱱᱟᱣ ᱞᱟᱹᱜᱤᱫ ᱛᱮ ᱢᱤᱫᱴᱟᱝ ᱟᱯᱱᱟᱨᱟᱜ ᱡᱟᱹᱛ ᱨᱮᱱᱟᱜ ᱞᱟᱠᱪᱟᱨ ᱠᱷᱚᱱᱟᱜ ᱫᱚ ᱪᱩᱰᱟᱹᱨ ᱫᱚ ᱵᱟᱝ ᱞᱟᱹᱠᱛᱤᱭᱟ᱾ ᱪᱮᱫᱟᱜ ᱥᱮ ᱡᱩᱫᱤ ᱵᱚᱱ ᱧᱮᱞᱟ ᱡᱮ ᱟᱵᱚᱨᱮᱱ ᱜᱚᱲᱚᱢ ᱦᱟᱲᱟᱢ ᱠᱚ ᱡᱟᱦᱟᱸᱭ ᱠᱚᱠᱚ ᱪᱟᱹᱠᱨᱤ ᱵᱟᱹᱠᱨᱤ ᱟᱠᱟᱫᱼᱟ, ᱩᱱᱠᱩ ᱠᱚ ᱟᱵᱚᱣᱟᱜ ᱞᱟᱭ ᱞᱟᱠᱪᱟᱨ ᱮᱱᱮᱡ ᱥᱮᱨᱮᱧ ᱨᱮᱭᱟᱜ ᱠᱟᱛᱷᱟ ᱦᱚᱸ ᱚᱱᱠᱟ ᱜᱮᱭ ᱵᱟᱲᱟᱭᱟ, ᱟᱨ ᱞᱟᱠᱪᱟᱨ ᱟᱹᱨᱤᱪᱟᱹᱞᱤ ᱨᱮᱱᱟᱜ ᱠᱟᱛᱷᱟ ᱦᱚᱸ ᱚᱱᱠᱟ ᱜᱮᱭ ᱵᱟᱲᱟᱭᱟ᱾ ᱟᱨ ᱚᱱᱠᱟ ᱜᱮ ᱩᱱᱤ ᱱᱤᱛᱚᱜ ᱨᱮᱱ ᱡᱟᱦᱟᱸ ᱟᱵᱚ ᱢᱚᱰᱟᱨᱱ ᱮᱰᱩᱠᱮᱥᱚᱱ ᱥᱤᱥᱴᱮᱢ ᱨᱮᱵᱚᱱ ᱦᱮᱡ ᱠᱟᱱᱟ, ᱡᱮ ᱩᱱ ᱠᱮᱞᱠᱩᱞᱮᱴᱟᱨ ᱵᱟᱝ ᱛᱟᱦᱮᱸ ᱠᱟᱱᱟ ᱥᱮ ᱱᱚᱣᱟ ᱩᱱᱟᱹᱜ ᱵᱳᱭ ᱯᱩᱛᱷᱤ ᱯᱚᱛᱚᱵ ᱵᱟᱝ ᱛᱟᱦᱮᱸ ᱠᱟᱱᱟ, ᱮᱱ ᱨᱮᱦᱚᱸ ᱩᱱᱠᱩ ᱚᱞᱚᱜ ᱯᱟᱲᱦᱟᱣ ᱛᱮᱦᱚᱸ ᱚᱱᱠᱟᱱ ᱯᱟᱹᱨᱩᱠᱷᱤᱭᱟᱹ ᱠᱚ ᱛᱟᱦᱮᱸ ᱠᱟᱱᱟ᱾ ᱢᱮᱱᱫᱚ ᱱᱚᱰᱮ ᱢᱩᱨᱩᱠ ᱢᱤᱫ ᱦᱟᱲᱟᱢ ᱦᱚᱸᱠᱚ ᱩᱱᱠᱩ ᱠᱚ ᱞᱟᱹᱭ ᱫᱟᱲᱮᱭᱟᱜ ᱠᱟᱱ ᱛᱟᱦᱮᱸᱜᱼᱟ ᱡᱮ ᱛᱤᱱᱟᱹᱜ ᱢᱩᱱᱤᱥᱟᱜ ᱛᱤᱱᱟᱹᱜ ᱠᱩᱲᱟᱹᱭ ᱠᱚ ᱧᱟᱢᱟ᱾ ᱢᱮᱱᱫᱚ ᱩᱱ ᱚᱠᱛᱚ ᱨᱮ ᱚᱱᱟ ᱞᱟᱠᱪᱟᱨ ᱮᱱᱮᱡ ᱥᱮᱨᱮᱧ ᱦᱚᱸ ᱚᱱᱠᱟ ᱠᱚ ᱡᱤᱭᱟᱹᱲ ᱫᱚᱦᱚ ᱟᱠᱟᱫᱼᱟ, ᱩᱱᱠᱩ ᱞᱟᱠᱪᱟᱨ ᱮᱱᱮᱡ ᱥᱮᱨᱮᱧ ᱨᱮᱱᱟᱜ ᱛᱮᱛᱮᱫ ᱠᱟᱛᱷᱟ᱾ ᱟᱨ ᱚᱞᱚᱜ ᱯᱟᱲᱦᱟᱣ ᱛᱮᱦᱚᱸ ᱡᱟᱦᱟᱸᱭ ᱠᱚᱠᱚ ᱪᱟᱹᱠᱨᱤ ᱵᱟᱹᱠᱨᱤ ᱟᱠᱟᱫᱼᱟ ᱟᱨ ᱵᱟᱝ ᱠᱚ ᱪᱟᱹᱠᱨᱤ ᱵᱟᱹᱠᱨᱤ ᱟᱠᱟᱫ ᱨᱮᱦᱚᱸ, ᱩᱱᱠᱩ ᱚᱱᱠᱟᱱ ᱯᱟᱹᱨᱩᱠᱷᱤᱭᱟᱹ ᱠᱚ ᱛᱟᱦᱮᱸ ᱠᱟᱱᱟ ᱟᱹᱠᱤᱞ ᱜᱮᱭᱟᱱ ᱛᱮᱦᱚᱸ᱾ ᱢᱮᱱᱫᱚ ᱱᱚᱰᱮ ᱞᱟᱹᱭ ᱜᱟᱱᱚᱜᱼᱟ ᱡᱮ ᱟᱢᱟᱜ ᱠᱮᱨᱤᱭᱟᱨ ᱥᱮ ᱟᱜᱟᱢ ᱫᱤᱱ ᱨᱮᱱᱟᱜ ᱱᱟᱯᱟᱭ ᱰᱟᱦᱟᱨ ᱛᱮ ᱛᱟᱲᱟᱢ ᱞᱟᱹᱜᱤᱫ ᱛᱮᱫᱚ ᱟᱢᱟᱜ ᱞᱟᱠᱪᱟᱨ ᱫᱚ ᱡᱟᱸᱜᱮ ᱫᱟᱨᱟᱢ ᱨᱮᱫᱚ ᱵᱟᱭ ᱛᱤᱸᱜᱩᱱᱟ᱾ ᱟᱢᱟᱜ ᱞᱟᱠᱪᱟᱨ ᱜᱮ ᱩᱫᱽᱜᱟᱹᱣ ᱮᱢᱟᱢᱟᱭ᱾ ᱪᱮᱫ ᱞᱮᱠᱟ ᱩᱫᱽᱜᱟᱹᱣ ᱮᱢᱟᱢᱟᱭ? ᱢᱮᱱᱫᱚ ᱱᱚᱰᱮ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱢᱮᱱᱫᱚ ᱟᱨᱚ ᱮᱱᱮᱡ ᱥᱮᱨᱮᱧ ᱢᱮᱱᱟᱜᱼᱟ, ᱟᱵᱚᱣᱟᱜ ᱡᱟᱦᱟᱸ ᱥᱮᱫᱟᱭᱟᱜ ᱡᱟᱦᱟᱸ ᱡᱩᱜᱽ ᱡᱟᱯᱟᱜ ᱠᱷᱚᱱᱟᱜ ᱡᱟᱦᱟᱸ ᱦᱮᱡ ᱟᱹᱜᱩ ᱟᱠᱟᱱᱟ, ᱢᱮᱱᱫᱚ ᱡᱟᱦᱟᱸ ᱥᱮᱨᱮᱧ ᱠᱚ, ᱟᱵᱚᱣᱟᱜ ᱡᱟᱹᱛ ᱨᱮᱭᱟᱜ ᱱᱟᱜᱟᱢ ᱠᱟᱛᱷᱟ ᱡᱚᱠᱷᱚᱱᱮ ᱵᱟᱲᱟᱭ ᱦᱚᱪᱚ ᱢᱮᱭᱟ, ᱡᱟᱦᱟᱸ ᱥᱮᱨᱮᱧ ᱠᱚ ᱛᱟᱞᱟᱛᱮ, ᱩᱱ ᱟᱨᱚ ᱩᱫᱽᱜᱟᱹᱣᱮᱢ ᱧᱟᱢᱟ ᱡᱮ ᱟᱢ ᱫᱚ ᱚᱞᱚᱜ ᱯᱟᱲᱦᱟᱣ ᱠᱮᱨᱤᱭᱟᱨ ᱱᱟᱯᱟᱭ ᱛᱮᱭᱟᱨ ᱠᱟᱛᱮ ᱥᱟᱱᱛᱟᱲ ᱡᱟᱹᱛ ᱥᱟᱶᱛᱟ ᱢᱤᱫᱴᱟᱝ ᱜᱚᱨᱚᱵᱟᱱ ᱴᱷᱟᱶ ᱨᱮᱭᱟᱜ ᱨᱮ ᱥᱮᱴᱮᱨ ᱦᱚᱴᱚ ᱠᱟᱜ ᱨᱮᱭᱟᱜ ᱢᱤᱫᱴᱟᱝ ᱩᱫᱽᱜᱟᱹᱣᱮᱢ ᱧᱟᱢᱟ᱾ ᱢᱮᱱᱠᱷᱟᱱ ᱱᱤᱛᱚᱜᱟᱜ ᱡᱟᱦᱟᱸ ᱢᱚᱰᱟᱨᱱᱟᱭᱡᱮᱥᱚᱱ, ᱱᱚᱣᱟ ᱨᱮᱱᱟᱜ ᱯᱨᱚᱵᱷᱟᱵᱽ ᱫᱚ ᱜᱚᱴᱟ ᱯᱟᱠᱟᱲ ᱜᱮ ᱡᱚᱛᱚ ᱡᱟᱹᱛᱤ ᱴᱷᱮᱱ ᱜᱮ ᱯᱟᱲᱟᱜ ᱠᱟᱱᱟ᱾ ᱵᱟᱹᱲᱛᱤ ᱠᱟᱭᱛᱮ ᱱᱩᱱᱟᱹᱜ ᱵᱟᱹᱲᱤᱡ ᱚᱨᱥᱚᱝ ᱫᱚ ᱟᱵᱚ ᱞᱮᱠᱟᱱ ᱦᱚᱲ ᱦᱚᱯᱚᱱ ᱠᱚ ᱪᱮᱛᱟᱱ, ᱠᱷᱮᱨᱣᱟᱞ ᱠᱚ ᱪᱮᱛᱟᱱ ᱪᱤᱠᱟᱹᱛᱮ ᱯᱟᱲᱟᱜ ᱠᱟᱱᱟ? ᱱᱟᱦᱟᱜ ᱡᱩᱜᱽ ᱥᱟᱝ ᱞᱟᱹᱭ ᱫᱚ, ᱱᱟᱦᱟᱜ ᱡᱩᱜᱽ ᱥᱟᱝ ᱛᱟᱞ ᱢᱤᱞᱟᱹᱣ ᱥᱟᱱᱛᱟᱲ ᱦᱚᱯᱚᱱ ᱠᱚ ᱥᱟᱱᱟᱭᱮᱫ ᱠᱚᱣᱟ, ᱢᱮᱱᱠᱷᱟᱱ ᱱᱟᱦᱟᱜ ᱡᱩᱜᱽ ᱛᱮ ᱮᱴᱟᱜ ᱮᱴᱟᱜ ᱡᱟᱹᱛ ᱠᱚ ᱡᱟᱦᱟᱸ ᱢᱚᱰᱟᱨᱱᱟᱭᱡᱮᱥᱚᱱ ᱥᱮᱫ ᱠᱚ ᱢᱟᱲᱟᱝ ᱤᱫᱤᱜ ᱠᱟᱱᱟ, ᱚᱞᱚᱜ ᱯᱟᱲᱦᱟᱣ ᱛᱮ, ᱵᱮᱵᱽᱥᱟ ᱵᱟᱹᱱᱤᱡᱽ ᱛᱮ, ᱥᱟᱱᱟᱢᱟᱜ ᱥᱮᱫ ᱛᱮᱜᱮ ᱠᱚ ᱞᱟᱦᱟᱜ ᱠᱟᱱᱟ᱾ ᱢᱮᱱᱠᱷᱟᱱ ᱟᱵᱚ ᱫᱚ ᱠᱷᱟᱹᱞᱤ ᱟᱵᱚᱣᱟᱜ ᱡᱟᱹᱛ ᱨᱮᱱ ᱥᱟᱱᱛᱟᱲ ᱠᱚ, ᱠᱤᱱᱛᱩ ᱟᱵᱚ ᱡᱟᱹᱛ ᱨᱮᱱ ᱦᱚᱲ ᱠᱚᱫᱚ ᱪᱮᱫ ᱠᱚ ᱪᱤᱠᱟᱹᱭ ᱫᱟᱠᱚ ᱡᱮ, ᱢᱟᱱᱮ, ᱱᱟᱦᱟᱜ ᱠᱟᱞᱪᱟᱨ ᱟᱯᱱᱟᱨ ᱞᱮᱠᱷᱟᱱ ᱜᱮ ᱟᱵᱚ ᱵᱚᱱ ᱢᱚᱰᱟᱨᱱᱚᱜᱼᱟ᱾ ᱱᱚᱜᱼᱚ ᱱᱟᱴᱟᱜ ᱡᱤᱱᱤᱥ ᱥᱟᱱᱛᱟᱲ ᱛᱟᱞᱟᱨᱮ ᱟᱹᱰᱤ ᱡᱟᱹᱥᱛᱤ ᱧᱮᱞ ᱧᱟᱢᱚᱜ ᱠᱟᱱᱟ᱾ ᱟᱵᱚᱣᱟᱜ ᱡᱮ ᱵᱟᱧᱪᱟᱣ ᱫᱚᱦᱚ ᱠᱟᱛᱮ, ᱡᱤᱭᱟᱹᱲ ᱫᱚᱦᱚ ᱠᱟᱛᱮ ᱡᱟᱹᱛ ᱞᱮᱠᱟᱛᱮ ᱵᱚᱱ ᱵᱟᱧᱪᱟᱣ ᱵᱚᱱ ᱛᱟᱦᱮᱱᱟ, ᱱᱚᱣᱟ ᱠᱤᱱᱛᱩ ᱥᱟᱱᱛᱟᱲ ᱥᱟᱶᱛᱟ ᱨᱮ ᱱᱤᱛ ᱵᱟᱝ ᱧᱮᱞᱚᱜ ᱠᱟᱱᱟ᱾ ᱱᱤᱭᱟᱹ ᱜᱟᱞᱢᱟᱨᱟᱣ ᱨᱮᱱᱟᱜ ᱢᱩᱪᱟᱹᱫ ᱠᱩᱠᱞᱤ, ᱟᱵᱚᱱᱟᱜ ᱢᱟᱨᱮᱱ ᱞᱟᱠᱪᱟᱨ ᱡᱤᱭᱟᱹᱲ ᱫᱚᱦᱚᱭ ᱨᱮ ᱡᱩᱣᱟᱹᱱ ᱜᱟᱛᱮ ᱠᱚ ᱞᱟᱹᱜᱤᱫ ᱛᱮ ᱟᱵᱮᱱᱟᱜ ᱥᱟᱸᱫᱮᱥ᱾ ᱢᱟ ᱯᱳᱭᱞᱳ ᱵᱤᱠᱟᱥ ᱢᱟᱱᱰᱤ᱾ ᱡᱩᱣᱟᱹᱱ ᱠᱚᱫᱚ ᱠᱚ ᱞᱟᱹᱭᱟ ᱡᱮ ᱢᱤᱫᱴᱟᱝ ᱩᱫᱽᱫᱟᱢᱚᱛᱟ ᱛᱟᱦᱮᱱ ᱛᱟᱠᱚᱣᱟ ᱥᱮ ᱢᱤᱫᱴᱟᱝ ᱠᱨᱤᱭᱮᱴᱤᱵᱷᱤᱴᱤ ᱛᱟᱦᱮᱱ ᱛᱟᱠᱚᱣᱟ᱾ ᱡᱩᱣᱟᱹᱱ ᱠᱚ ᱢᱚᱫᱽᱫᱷᱮ ᱨᱮ ᱟᱹᱰᱤ ᱢᱤᱫᱴᱟᱝ ᱥᱚᱢᱵᱷᱟᱵᱚᱱᱟ ᱠᱚ ᱧᱮᱞᱟ ᱡᱚᱛᱚ ᱜᱮ, ᱠᱚᱵᱤ ᱠᱚ, ᱥᱟᱦᱤᱛᱛᱤᱠ ᱠᱚ ᱡᱚᱛᱚ᱾ ᱛᱚ ᱚᱱᱠᱟᱜᱮ ᱢᱤᱫᱴᱟᱝ ᱚᱱᱚᱬᱦᱮᱧ ᱯᱟᱲᱦᱟᱣᱟ ᱪᱟᱸᱫᱽᱢᱟᱞᱟ ᱯᱩᱛᱷᱤ ᱠᱷᱚᱱ, ᱮᱦᱚ ᱡᱩᱣᱟᱹᱱ, ᱜᱳᱨᱟᱪᱟᱸᱫᱽ ᱴᱩᱰᱩᱣᱟᱜ᱾ ᱚᱞ ᱟᱠᱟᱫᱟᱭ, ᱟᱢ ᱦᱚᱸ ᱡᱩᱣᱟᱹᱱ ᱜᱮ, ᱟᱢ ᱦᱚᱸ ᱡᱩᱣᱟᱹᱱ ᱜᱮ ᱜᱟᱛᱮ ᱦᱳ, ᱪᱟᱜ ᱪᱟᱢᱫᱟᱲᱟᱜ ᱛᱮᱸᱜᱳ ᱢᱮᱱᱟᱢ, ᱦᱟᱹᱨ ᱢᱮ ᱦᱟᱛᱤᱭᱟᱨ, ᱦᱚᱨᱟᱭ ᱢᱮ, ᱤᱧ ᱯᱟᱱᱛᱮ ᱨᱮ ᱵᱟᱹᱭᱨᱤ ᱵᱟᱥ ᱠᱚᱢ, ᱵᱷᱤᱸᱫᱟᱹᱲ ᱠᱚᱢ, ᱥᱚᱛ ᱦᱚᱠ ᱥᱚᱝᱟᱜ ᱛᱟᱢ, ᱥᱟᱢᱟᱝ ᱨᱮ ᱵᱟᱹᱭᱨᱤ ᱵᱟᱭ ᱴᱟᱴᱷᱟᱣ, ᱫᱷᱤᱫᱽᱨᱤᱠ ᱫᱤᱞ ᱛᱮᱭ ᱚᱠᱟᱡᱤᱜᱼᱟ, ᱜᱷᱟᱴᱟᱢᱟᱨ ᱢᱤᱫ ᱜᱷᱟᱹᱲᱤᱡ ᱮᱢᱟᱭ, ᱦᱚᱠ ᱫᱚᱢ ᱡᱤᱛᱟᱹᱜ ᱫᱷᱟᱹᱵᱤᱡ, ᱛᱟᱦᱮᱱ ᱛᱟᱢᱟ ᱡᱤᱛ, ᱡᱷᱩᱠ ᱠᱚᱜ ᱢᱮ, ᱟᱢ ᱦᱚᱸ ᱡᱩᱣᱟᱹᱱ ᱜᱮ᱾ ᱛᱚ ᱡᱩᱣᱟᱹᱱ ᱢᱚᱫᱽᱫᱷᱮ ᱨᱮ ᱚᱱᱟ ᱡᱟᱦᱟᱸ ᱢᱤᱫᱴᱟᱝ ᱩᱫᱽᱫᱟᱢᱚᱛᱟ, ᱚᱱᱟ ᱨᱮᱱᱟᱜ ᱯᱨᱚᱠᱟᱥ ᱱᱚᱣᱟ ᱠᱚᱵᱤᱛᱟ ᱨᱮ ᱫᱮᱠᱷᱟᱣ ᱟᱠᱟᱫᱟᱭ᱾ ᱛᱚ ᱤᱧᱟᱹᱜ ᱫᱚ ᱱᱚᱣᱟ ᱜᱮ ᱡᱮ ᱡᱩᱣᱟᱹᱱ ᱢᱚᱫᱽᱫᱷᱮ ᱨᱮ ᱡᱮᱦᱮᱛᱩ ᱩᱱᱟᱹᱜ ᱠᱤᱪᱷᱩ ᱠᱚ ᱧᱮᱞ ᱟᱠᱟᱫᱟ ᱠᱚᱵᱤ ᱠᱚ, ᱥᱟᱦᱤᱛᱛᱤᱠ ᱠᱚ, ᱡᱷᱚᱛᱚ ᱨᱮᱜᱮ, ᱟᱵᱚ ᱥᱩᱫᱷᱩ ᱥᱟᱱᱛᱟᱲ ᱥᱚᱢᱟᱡᱽ ᱫᱚ ᱵᱟᱝ, ᱚᱱᱠᱟ ᱵᱟᱝᱞᱟ ᱠᱚᱨᱮ ᱦᱚᱸ ᱥᱮ ᱟᱭᱢᱟ ᱮᱴᱟᱜᱟᱜ ᱠᱚᱨᱮ ᱦᱚᱸ ᱠᱚᱵᱤ ᱥᱟᱦᱤᱛᱛᱤᱠ ᱠᱚ ᱡᱩᱣᱟᱹᱱ ᱪᱮᱛᱟᱱ ᱢᱤᱫᱴᱟᱝ ᱟᱞᱟᱫᱟ ᱢᱮᱱᱟᱜ ᱛᱟᱠᱚᱣᱟ᱾ ᱛᱟᱯᱚᱥ, ᱟᱢᱟᱜ ᱢᱩᱪᱟᱹᱫ ᱥᱟᱸᱫᱮᱥ? ᱡᱩᱣᱟᱹᱱ ᱠᱚᱜᱮ ᱥᱟᱱᱛᱟᱲ ᱥᱟᱶᱛᱟ ᱨᱮᱱ, ᱞᱟᱹᱭ ᱜᱟᱱᱚᱜᱼᱟ, ᱦᱟᱯᱮᱱ ᱫᱤᱱ ᱨᱮᱱ ᱢᱮᱨᱩᱫᱚᱱᱰᱚ ᱵᱮᱥᱤ ᱡᱟᱝ ᱠᱟᱱᱟ ᱠᱚ᱾ ᱚᱱᱟ ᱞᱮᱠᱟᱛᱮ ᱤᱧ ᱯᱟᱦᱴᱟ ᱥᱮᱫ ᱠᱷᱚᱱ ᱡᱩᱣᱟᱹᱱ ᱠᱚᱴᱷᱮᱱ ᱱᱚᱣᱟ ᱥᱟᱸᱫᱮᱥ ᱜᱤᱧ ᱪᱟᱞᱟ ᱡᱮ ᱟᱵᱚᱣᱟᱜ ᱡᱟᱹᱛ ᱥᱟᱶᱛᱟ ᱨᱮᱭᱟᱜ ᱞᱟᱠᱪᱟᱨ, ᱮᱱᱮᱡ ᱥᱮᱨᱮᱧ, ᱟᱹᱨᱤᱪᱟᱹᱞᱤ ᱫᱚ ᱮᱴᱟᱜ ᱮᱴᱟᱜ ᱥᱟᱱᱟᱢ ᱡᱟᱹᱛ ᱠᱷᱚᱱᱟᱜ ᱟᱹᱰᱤ ᱜᱚᱨᱚᱵᱟᱱᱟᱜ ᱠᱟᱱᱟ ᱥᱮ ᱥᱚᱨᱮᱥᱟᱱᱟᱜ ᱠᱟᱱᱟ᱾ ᱚᱱᱟ ᱞᱮᱠᱟᱛᱮ ᱟᱵᱚᱣᱟᱜ ᱞᱟᱠᱪᱟᱨ, ᱮᱱᱮᱡ ᱥᱮᱨᱮᱧ, ᱟᱹᱨᱤᱪᱟᱹᱞᱤ ᱪᱟᱨᱪᱟᱣ ᱨᱮ ᱡᱩᱣᱟᱹᱱ ᱠᱚ ᱞᱟᱦᱟ ᱦᱤᱡᱩᱜ ᱛᱟᱵᱚᱱ ᱯᱮ᱾ ᱟᱵᱚ ᱮᱴᱟᱜ ᱮᱴᱟᱜ ᱵᱟᱦᱮᱨ ᱫᱤᱥᱚᱢ ᱠᱷᱨᱤᱥᱴᱟᱱ ᱢᱤᱥᱚᱱᱟᱨᱤ ᱠᱚ ᱡᱟᱦᱟᱸ ᱞᱮᱠᱟ ᱟᱵᱚᱣᱟᱜ ᱜᱚᱨᱚᱵᱟᱱ ᱞᱟᱠᱪᱟᱨ ᱨᱮᱭᱟᱜ ᱛᱮᱛᱮᱫ ᱠᱟᱛᱷᱟ ᱠᱚ ᱵᱩᱡᱷᱟᱹᱣ ᱠᱟᱛᱮ ᱟᱠᱚ ᱚᱥᱞᱳ ᱤᱭᱩᱱᱤᱵᱷᱟᱨᱥᱤᱴᱤ ᱱᱚᱝᱠᱟᱱᱟᱜ ᱡᱟᱭᱜᱟ ᱨᱮ ᱜᱚᱨᱚᱵᱟᱱ ᱧᱩᱛᱩᱢᱟᱱ ᱴᱷᱟᱶ ᱨᱮᱠᱚ ᱨᱟᱠᱷᱟ ᱫᱚᱦᱚ ᱟᱠᱟᱫ ᱛᱟᱵᱚᱱᱟ, ᱚᱱᱠᱟᱜᱮ ᱟᱵᱚ ᱦᱚᱸ ᱡᱩᱫᱤ ᱟᱵᱚᱣᱟᱜ ᱱᱚᱣᱟ ᱜᱚᱨᱚᱵᱟᱱ ᱞᱟᱠᱪᱟᱨ ᱟᱹᱜᱤᱞᱟᱱ ᱦᱟᱯᱲᱟᱢ ᱠᱚᱴᱷᱮᱱ ᱠᱷᱚᱱ ᱛᱩᱢᱟᱹᱞ ᱠᱟᱛᱮ ᱡᱩᱫᱤ ᱟᱵᱚᱣᱟᱜ ᱜᱚᱨᱚᱵᱟᱱ ᱞᱟᱠᱪᱟᱨ ᱨᱮᱭᱟᱜ ᱛᱮᱛᱮᱫ ᱠᱟᱛᱷᱟ ᱟᱵᱚ ᱵᱚᱱ ᱛᱩᱢᱟᱹᱞ ᱠᱟᱛᱮ, ᱟᱵᱚ ᱡᱩᱫᱤ ᱱᱚᱣᱟ ᱨᱤᱥᱟᱨᱪ ᱠᱟᱛᱮ, ᱱᱚᱣᱟ ᱨᱮᱱᱟᱜ ᱜᱟᱵᱮ ᱛᱮᱫ ᱜᱟᱞᱚᱪ ᱩᱰᱩᱠ ᱠᱟᱛᱮ, ᱨᱮᱠᱚᱨᱰᱤᱝ ᱵᱷᱤᱰᱤᱭᱳ ᱛᱟᱞᱟᱛᱮ ᱟᱵᱚ ᱯᱟᱹᱴᱷᱩᱣᱟᱹ ᱡᱩᱣᱟᱹᱱ ᱡᱩᱫᱤ ᱱᱚᱣᱟ ᱵᱚᱱ ᱥᱟᱵ ᱨᱟᱠᱟᱵᱟ ᱥᱮ, ᱮᱸᱰᱮᱠᱷᱟᱱ ᱫᱚ ᱱᱟᱦᱟᱜ ᱫᱤᱱ ᱨᱮ ᱟᱵᱚᱣᱟᱜ ᱜᱚᱨᱚᱵᱟᱱ ᱞᱟᱠᱪᱟᱨ ᱨᱮᱭᱟᱜ ᱛᱮᱛᱮᱫ ᱠᱟᱛᱷᱟ ᱥᱟᱱᱟᱢ ᱠᱚ ᱴᱷᱮᱱ ᱜᱮ ᱥᱮᱴᱮᱨᱚᱜᱼᱟ ᱟᱨ ᱥᱟᱱᱟᱢ ᱡᱩᱣᱟᱹᱱ ᱠᱚᱜᱮ ᱱᱚᱣᱟ ᱞᱟᱹᱜᱤᱫ ᱫᱚ ᱞᱟᱦᱟ ᱦᱤᱡᱩᱜ ᱞᱟᱹᱠᱛᱤ ᱠᱟᱱ ᱛᱟᱠᱚᱣᱟ᱾ ᱟᱹᱰᱤ ᱱᱟᱯᱟᱭ ᱠᱟᱛᱷᱟ᱾ ᱦᱚᱲ ᱦᱚᱯᱚᱱᱟᱜ ᱢᱟᱨᱮᱱ ᱞᱟᱠᱪᱟᱨ ᱡᱤᱭᱟᱹᱲ ᱫᱚᱦᱚᱭ ᱨᱮ ᱡᱩᱣᱟᱹᱱ ᱠᱚᱣᱟᱜ ᱠᱟᱹᱢᱤ ᱦᱚᱨᱟ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱡᱩᱣᱟᱹᱱ ᱠᱚᱣᱟᱜ ᱦᱤᱸᱥ ᱨᱮᱵᱮᱱ ᱥᱮᱴᱮᱨ ᱞᱮᱱᱟ ᱵᱤᱠᱟᱥ ᱢᱟᱱᱰᱤ ᱟᱨ ᱛᱟᱯᱚᱥ ᱥᱚᱨᱮᱱ᱾ ᱢᱟ ᱟᱵᱮᱱ ᱵᱟᱱᱟ ᱦᱚᱲ ᱜᱮ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾ ᱡᱩᱣᱟᱹᱱ ᱠᱚᱣᱟᱜ ᱦᱤᱸᱥ ᱨᱮ ᱛᱮᱦᱮᱧ ᱫᱚᱯᱮ ᱟᱸᱡᱚᱢ ᱠᱮᱫᱟ ᱦᱚᱲ ᱦᱚᱯᱚᱱᱟᱜ ᱢᱟᱨᱮ ᱞᱟᱠᱪᱟᱨ ᱡᱤᱭᱟᱹᱲ ᱫᱚᱦᱚᱭ ᱨᱮ ᱡᱩᱣᱟᱹᱱ ᱠᱚᱣᱟᱜ ᱠᱟᱹᱢᱤ ᱦᱚᱨᱟ, ᱱᱤᱭᱟᱹ ᱥᱟᱛᱟᱢ ᱵᱟᱵᱚᱛ ᱛᱮ ᱜᱟᱞᱢᱟᱨᱟᱣ᱾ ᱵᱤᱠᱟᱥ ᱢᱟᱱᱰᱤ ᱟᱨ ᱛᱟᱯᱚᱥ ᱥᱚᱨᱮᱱ ᱛᱟᱹᱠᱤᱱ ᱥᱟᱶ ᱮ ᱜᱟᱞᱢᱟᱨᱟᱣ ᱠᱮᱫᱟ ᱥᱩᱛᱞᱟᱞ ᱥᱚᱨᱮᱱ᱾ ᱟᱠᱟᱥᱵᱟᱱᱤ ᱠᱳᱞᱠᱟᱛᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾